ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ, ᱢᱮᱱᱠᱷᱟᱱ ᱵᱟᱨᱥᱤᱧ ᱯᱚᱨᱮ, ᱥᱚᱱᱰᱮ ᱨᱮᱱᱟᱜ ᱵᱟᱨᱥᱤᱧ ᱯᱚᱨᱮ ᱦᱟᱸᱜ ᱥᱮᱴᱮᱨᱚᱜ ᱠᱟᱱᱟ᱾ ᱦᱮᱸ᱾ ᱵᱟᱨᱥᱤᱧ ᱢᱮᱱᱫᱚ ᱛᱟᱞᱟᱨᱮ ᱦᱟᱸᱜ ᱥᱳᱢᱵᱟᱨ, ᱛᱟᱯᱚᱨᱮ ᱢᱚᱝᱜᱚᱞᱵᱟᱨ, ᱤᱱᱟᱹ ᱯᱚᱨᱮ ᱛᱮᱦᱮᱧ ᱫᱚ ᱦᱟᱸᱜ ᱵᱩᱫᱷᱵᱟᱨ᱾ ᱵᱩᱫᱷᱵᱟᱨ᱾ ᱛᱚ ᱱᱚᱣᱟ ᱠᱷᱟᱹᱛᱤᱨ ᱥᱮᱴᱮᱨᱚᱜ ᱠᱟᱱᱟ ᱦᱟᱸᱜ, ᱛᱟᱞᱟᱨᱮᱧ ᱞᱟᱹᱭ ᱥᱚᱫᱚᱨ ᱞᱮᱫᱼᱟ, ᱤᱧ ᱢᱟ ᱵᱟᱹᱧ ᱛᱟᱦᱮᱸ ᱠᱟᱱᱟ ᱚᱲᱟᱜ ᱨᱮ, ᱟᱨ ᱚᱱᱟ ᱠᱷᱟᱹᱛᱤᱨ ᱦᱟᱸᱜ ᱟᱵᱥᱮᱱᱴ ᱦᱩᱭ ᱞᱮᱱᱟ ᱥᱚᱱᱰᱮ ᱛᱟᱞᱟ᱾ ᱟᱵᱥᱮᱱᱴ ᱢᱮᱱᱫᱚ ᱥᱚᱱᱰᱮ ᱦᱤᱞᱳᱜ ᱨᱤᱞᱤᱡᱽ ᱵᱟᱝ ᱜᱟᱱ ᱞᱮᱱᱟ᱾ ᱟᱫᱚ ᱥᱚᱱᱰᱮ ᱦᱤᱞᱳᱜ ᱤᱧᱟᱹᱜ ᱚᱱᱠᱟ ᱮᱠᱡᱟᱢ ᱠᱚ ᱯᱟᱲᱟᱣ ᱞᱮᱱᱟ, ᱚᱱᱟ ᱠᱷᱟᱹᱛᱤᱨ ᱱᱚᱣᱟ ᱠᱚ ᱵᱮᱱᱟᱣ ᱚᱠᱛᱚ ᱵᱟᱹᱧ ᱧᱟᱢ ᱞᱮᱜᱼᱟ᱾ ᱡᱮᱦᱮᱛᱩ ᱥᱚᱱᱰᱮ ᱛᱟᱞᱟ ᱢᱤᱫᱴᱟᱝ ᱮᱯᱤᱥᱳᱰ ᱠᱟᱱᱟ, ᱟᱫᱚ ᱪᱮᱫᱟᱜ ᱢᱤᱫᱴᱟᱝ ᱮᱯᱤᱥᱳᱰ ᱢᱤᱥᱚᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱟᱹᱜᱩ ᱦᱩᱭᱱᱟ᱾ ᱱᱚᱣᱟ ᱫᱚ 127 ᱮᱯᱤᱥᱳᱰ ᱠᱟᱱᱟ᱾ ᱦᱮᱸ᱾ ᱟᱨ ᱱᱚᱣᱟ ᱥᱚᱱᱰᱮ ᱵᱟᱠᱷᱨᱟ ᱛᱮ ᱡᱩᱫᱤ ᱵᱟᱹᱞᱤᱧ ᱵᱮᱱᱟᱣᱟ ᱛᱮᱦᱮᱧ ᱜᱟᱯᱟ, ᱱᱮᱠᱥᱴ ᱥᱚᱱᱰᱮ ᱛᱮ ᱚᱸᱰᱮ ᱡᱩᱫᱤ 127 ᱮᱯᱤᱥᱳᱰ ᱞᱤᱧ ᱮᱢᱟ, ᱛᱚᱵᱮ ᱛᱟᱞᱟᱨᱮ ᱢᱤᱫᱴᱟᱝ ᱥᱚᱱᱰᱮ ᱯᱟᱨᱚᱢ ᱠᱚᱜᱼᱟ, ᱦᱤᱥᱟᱹᱵ ᱟᱫᱚ ᱵᱟᱝ ᱧᱟᱢᱚᱜᱼᱟ᱾ ᱚᱱᱟ ᱦᱩᱭᱩᱜ ᱠᱟᱱᱟ ᱠᱟᱛᱷᱟ᱾ ᱟᱨ ᱛᱟᱞᱟᱨᱮ ᱚᱱᱠᱟ ᱦᱟᱸᱜ ᱵᱷᱤᱰᱤᱭᱳ ᱠᱚᱯᱮ ᱧᱮᱞ ᱵᱟᱲᱟ ᱠᱟᱜ ᱜᱮᱭᱟ ᱦᱟᱸᱜ, ᱠᱚᱢᱮᱱᱴ ᱠᱚ ᱥᱮᱴᱮᱨ ᱟᱠᱟᱱᱟ᱾ ᱟᱨ ᱡᱩᱫᱤ ᱚᱠᱚᱭ ᱠᱚ ᱛᱟᱨ ᱦᱟᱸᱜ ᱟᱥᱟ ᱢᱮᱱᱟᱜ ᱛᱟᱠᱚᱣᱟ ᱪᱮᱫ ᱦᱚᱸ ᱵᱟᱹᱠᱤᱱ ᱯᱟᱲᱦᱟᱣ ᱞᱮᱜᱼᱟ ᱱᱤᱭᱟᱹ ᱫᱷᱟᱣ, ᱚᱱᱟ ᱠᱷᱟᱹᱛᱤᱨ ᱟᱯᱮ ᱠᱚᱣᱟᱜ ᱢᱚᱱᱮ ᱠᱚ ᱠᱩᱥᱤ ᱦᱚᱪᱚ ᱵᱟᱠᱷᱨᱟ ᱛᱚ ᱱᱚᱣᱟ ᱵᱷᱤᱰᱤᱭᱳ ᱦᱟᱸᱜ ᱟᱹᱜᱩ ᱦᱩᱭ ᱟᱠᱟᱱᱟ᱾ ᱦᱮᱸ᱾ ᱛᱚ ᱱᱤᱭᱟᱹ ᱥᱚᱯᱛᱟᱦᱚ ᱵᱷᱤᱛᱤᱨ ᱨᱮ ᱡᱟᱦᱟᱸ ᱜᱮ ᱦᱟᱸᱜ ᱵᱷᱤᱰᱤᱭᱳ ᱵᱮᱱᱟᱣ ᱦᱩᱭ ᱞᱮᱱᱟ, ᱚᱱᱟ ᱠᱚ ᱵᱷᱤᱛᱤᱨ ᱨᱮ ᱵᱷᱟᱹᱜᱤ ᱨᱮᱥᱯᱚᱱᱥ ᱯᱮ ᱮᱢ ᱠᱟᱜᱼᱟ, ᱟᱹᱰᱤ ᱨᱟᱹᱥᱠᱟᱹ ᱜᱮ᱾ ᱟᱫᱚ ᱚᱱᱟ ᱠᱚ ᱵᱷᱤᱛᱤᱨ ᱠᱷᱚᱡ ᱦᱟᱸᱜ ᱵᱟᱨᱭᱟ ᱯᱮᱭᱟ ᱦᱟᱸᱜ ᱯᱟᱲᱦᱟᱣ ᱦᱩᱭᱩᱜᱼᱟ ᱱᱚᱰᱮ᱾ ᱢᱤᱫᱴᱟᱝ ᱛᱟᱦᱮᱸ ᱠᱟᱱᱟ ᱵᱤᱜᱽᱜᱟᱱ ᱡᱩᱜᱽ ᱨᱮ ᱱᱟᱜᱤᱱ, ᱢᱟᱱᱮ ᱵᱤᱧ ᱠᱩᱲᱤ, ᱵᱤᱜᱽᱜᱟᱱ ᱡᱩᱜᱽ ᱨᱮ, ᱚᱱᱟ ᱫᱚ ᱥᱟᱹᱨᱤ ᱪᱮ ᱠᱷᱟᱹᱞᱤ? ᱛᱚ ᱱᱚᱜᱼᱚ ᱱᱚᱝᱠᱟ ᱢᱤᱫᱴᱟᱝ ᱦᱟᱸᱜ ᱠᱩᱠᱞᱤ ᱛᱟᱦᱮᱸ ᱠᱟᱱᱟ᱾ ᱟᱫᱚ ᱚᱠᱟ ᱞᱮᱠᱟ ᱦᱟᱸᱜ ᱠᱚᱢᱮᱱᱴ ᱠᱚ ᱥᱮᱴᱮᱨ ᱟᱠᱟᱱᱟ, ᱟᱨ ᱚᱱᱟ ᱢᱟ ᱵᱷᱚᱸᱡᱽ ᱫᱤᱥᱚᱢ ᱨᱮᱱᱟᱜ ᱜᱷᱚᱴᱚᱱᱟ ᱠᱟᱱᱟ᱾ ᱛᱚ ᱚᱱᱟ ᱵᱷᱤᱰᱤᱭᱳ ᱪᱮᱛᱟᱱ ᱨᱮ ᱠᱟᱹᱴᱤᱡ ᱵᱚᱱ ᱧᱮᱞ ᱞᱮᱜᱮ ᱪᱮᱫ ᱠᱚ ᱠᱚᱢᱮᱱᱴ ᱥᱮᱴᱮᱨ ᱟᱠᱟᱱᱟ᱾ ᱛᱚ ᱱᱚᱰᱮ ᱦᱟᱸᱜ ᱵᱟᱭᱞᱳᱪᱚᱱ ᱥᱤᱝ ᱠᱤᱱ ᱞᱟᱹᱭ ᱥᱚᱫᱚᱨ ᱠᱮᱜᱼᱟ, ᱚᱵᱚᱥᱥᱚ ᱥᱟᱹᱨᱤ ᱠᱟᱛᱷᱟ ᱜᱮ᱾ ᱩᱱᱠᱤᱱᱟᱜ ᱯᱟᱹᱛᱭᱟᱹᱣ ᱢᱮᱱᱟᱜᱼᱟ, ᱚᱵᱚᱥᱥᱚ ᱥᱟᱹᱨᱤ ᱠᱟᱛᱷᱟ ᱠᱟᱱ ᱜᱮᱭᱟ᱾ ᱱᱩᱠᱤᱱ ᱦᱟᱸᱜ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱦᱚᱨᱤᱥ ᱪᱚᱱᱫᱨᱚ ᱠᱤᱥᱠᱩ, ᱟᱹᱰᱤ ᱟᱹᱰᱤ ᱦᱟᱞ ᱞᱤᱧ ᱧᱮᱞᱮᱫ ᱠᱟᱱᱟ ᱵᱟᱦᱟᱫᱩᱨ ᱫᱟ, ᱧᱮᱞᱮᱫ ᱟᱠᱟᱫ, ᱧᱮᱞ ᱠᱟᱫ, ᱟᱹᱰᱤ ᱟᱹᱰᱤ ᱦᱚᱲᱤᱧ ᱧᱮᱞ ᱟᱠᱟᱫ ᱠᱟ ᱵᱟᱦᱟᱫᱩᱨ ᱫᱟ᱾ ᱟᱪᱪᱷᱟ, ᱟᱪᱪᱷᱟ, ᱢᱟᱱᱮ ᱱᱚᱝᱠᱟᱱ ᱜᱷᱚᱴᱚᱱᱟ ᱫᱚ ᱱᱩᱠᱤᱱ ᱜᱚᱝᱠᱮ ᱛᱟᱹᱠᱤᱱ ᱫᱚ ᱟᱹᱰᱤ ᱜᱟᱱ ᱠᱤᱱ ᱧᱮᱞ ᱟᱠᱟᱫᱼᱟ᱾ ᱢᱟᱱᱮ ᱟᱹᱰᱤ ᱜᱟᱱ ᱠᱤᱱ ᱧᱮᱞ ᱠᱟᱜᱼᱟ ᱚᱱᱠᱟ, ᱢᱟᱱᱮ ᱴᱚᱞᱟ ᱠᱚᱨᱮ ᱚᱱᱠᱟ ᱠᱚ ᱵᱤᱧ ᱞᱮᱠᱟ ᱠᱚ, ᱢᱟᱱᱮ ᱠᱚ ᱛᱟᱵᱮᱨ ᱵᱟᱲᱟᱜᱼᱟ᱾ ᱥᱟᱹᱨᱤ ᱠᱟᱛᱷᱟᱧ ᱞᱟᱹᱭᱟ, ᱨᱤᱥᱮᱱᱴᱞᱤ ᱱᱚᱣᱟ ᱜᱷᱚᱴᱚᱱᱟ ᱫᱚ ᱱᱚᱜᱼᱚ ᱱᱚᱰᱮ ᱤᱧ ᱴᱷᱮᱡ ᱦᱚᱸ ᱢᱤᱫᱴᱮᱱ ᱵᱤᱧ ᱠᱩᱲᱤ ᱫᱩᱲᱩᱵ ᱟᱠᱟᱱᱟᱭ᱾ ᱢᱟᱱᱮ ᱥᱟᱹᱨᱤ ᱠᱟᱛᱷᱟ ᱠᱟᱱᱟ ᱱᱚᱣᱟ ᱫᱚ, ᱱᱚᱣᱟ ᱵᱤᱧ ᱠᱩᱲᱤ ᱠᱟᱱᱟᱭ ᱱᱩᱭ ᱫᱚ ᱮᱠᱪᱩᱭᱮᱞᱤ᱾ ᱱᱚᱣᱟ ᱫᱚ ᱠᱚᱢᱮᱰᱤ ᱫᱚ ᱵᱟᱝ ᱠᱟᱱᱟ, ᱠᱟᱛᱷᱟ ᱦᱩᱭᱩᱜ ᱠᱟᱱᱟ, ᱱᱩᱭ ᱡᱚᱠᱷᱚᱱᱮ ᱡᱟᱱᱟᱢ ᱮᱱᱟᱭ, ᱩᱱ ᱡᱚᱠᱷᱟᱜ ᱥᱚᱠᱛᱚ ᱪᱮᱛᱟᱭ ᱨᱟᱜ ᱠᱮᱜᱼᱟᱭ ᱠᱚ ᱞᱟᱹᱭ ᱠᱮᱜᱼᱟ᱾ ᱵᱟ? ᱨᱟᱜ ᱯᱚᱨᱮ ᱟᱫᱚ ᱢᱤᱫᱴᱟᱝ, ᱢᱟᱱᱮ, ᱵᱤᱧ ᱵᱚᱸᱜᱟ ᱠᱚ ᱥᱮᱵᱟ ᱠᱮᱫᱮᱭᱟ᱾ ᱠᱩᱠᱢᱩ ᱛᱮ ᱦᱮᱡᱟᱜ ᱠᱚᱣᱟᱭ᱾ ᱠᱩᱠᱢᱩ ᱛᱮ ᱦᱮᱡᱟᱜ ᱠᱚᱛᱮ ᱱᱩᱭ ᱟᱢ ᱟᱹᱣᱨᱤ ᱦᱩᱭᱩᱜ ᱨᱮ᱾ ᱠᱩᱠᱢᱩ ᱛᱮ ᱦᱮᱡᱟᱜ ᱠᱚᱛᱮ ᱡᱮᱦᱳᱠ ᱵᱤᱧ ᱵᱚᱸᱜᱟ ᱠᱚ ᱥᱮᱵᱟ ᱠᱮᱫᱮᱭᱟ, ᱩᱱᱤ ᱵᱤᱧ ᱵᱚᱸᱜᱟ ᱫᱚ ᱰᱟᱠ ᱚᱠᱛᱚ ᱠᱚ, ᱢᱟᱱᱮ, ᱛᱚᱣᱟ ᱠᱚ ᱮᱢᱟᱭᱟ᱾ ᱰᱟᱠ ᱚᱠᱛᱚ᱾ ᱰᱟᱠ ᱚᱠᱛᱚ, ᱰᱟᱠ ᱡᱚᱠᱷᱚᱱ ᱥᱮᱴᱮᱨᱚᱜᱼᱟ, ᱟᱵᱚ ᱰᱟᱠ ᱠᱷᱟᱹᱰᱤ ᱵᱚᱱ ᱵᱤᱫ ᱫᱚ ᱵᱟᱹᱫᱽ ᱨᱮ, ᱮᱱᱮ ᱩᱱ ᱡᱚᱠᱷᱟᱜ ᱛᱚᱣᱟ ᱠᱚ ᱮᱢᱟᱭᱟ᱾ ᱛᱟᱯᱚᱨᱮ ᱤᱱ ᱦᱤᱞᱳᱜ ᱫᱚ ᱩᱱᱤ, ᱡᱮᱦᱮᱛᱩ ᱱᱩᱭᱟᱜ ᱧᱩᱛᱩᱢ, ᱩᱱᱤᱭᱟᱜ ᱧᱩᱛᱩᱢ ᱛᱮ ᱱᱩᱭ ᱠᱚ ᱧᱩᱛᱩᱢ ᱠᱮᱫᱮᱭᱟ, ᱟᱫᱚ ᱱᱩᱭ ᱪᱮᱛᱟᱱ ᱨᱮᱜᱮ ᱟᱫᱚ ᱛᱚᱣᱟ ᱠᱚ ᱫᱩᱞᱟ᱾ ᱚᱱᱟ ᱵᱷᱤᱰᱤᱭᱳ ᱠᱚᱦᱚᱸ ᱞᱤᱧ ᱧᱮᱞ ᱵᱟᱲᱟ ᱦᱚᱪᱚ ᱠᱟᱜ ᱯᱮ ᱛᱟᱵᱚᱱᱟ᱾ ᱛᱚᱣᱟ ᱠᱚ ᱫᱩᱞᱟ, ᱟᱫᱚ ᱱᱩᱭ ᱜᱮ ᱦᱟᱸᱜ ᱵᱤᱧ ᱞᱮᱠᱟ ᱠᱚ ᱥᱮᱵᱟᱭᱟ᱾ ᱛᱚᱣᱟ, ᱥᱟᱥᱟᱝ ᱫᱟᱜ, ᱡᱷᱟᱨ ᱥᱟᱥᱟᱝ ᱫᱟᱜ, ᱡᱷᱟᱨ ᱦᱟᱺᱰᱤ ᱠᱚᱛᱮ᱾ ᱟᱨ ᱰᱟᱵᱚ ᱫᱟᱜ ᱠᱚᱛᱮ᱾ ᱟᱨ ᱩᱱᱤ ᱟᱭᱳ ᱫᱚᱭ ᱦᱩᱭᱩᱜ ᱠᱟᱱᱟᱭ ᱢᱚᱱᱥᱟ ᱟᱭᱳ᱾ ᱟᱫᱚ ᱱᱩᱭ ᱫᱚ ᱦᱟᱸᱜ ᱚᱱᱟ ᱠᱷᱟᱹᱛᱤᱨ ᱠᱚ ᱦᱚᱦᱚᱣᱟᱭ ᱛᱟᱦᱮᱸᱜᱼᱟ᱾ ᱵᱟᱵᱟ ᱢᱟ ᱯᱩᱭᱞᱩ ᱢᱟ ᱚᱡᱷᱟ ᱜᱮ ᱛᱟᱦᱮᱸ ᱠᱟᱱ ᱛᱟᱦᱮᱸᱫᱼᱟ᱾ ᱛᱚ ᱵᱚᱸᱜᱟ ᱠᱚ ᱚᱱᱠᱟ ᱥᱮᱵᱟ ᱵᱟᱲᱟ ᱞᱮᱫ ᱠᱚᱜᱮ ᱛᱟᱦᱮᱸᱫᱼᱟ᱾ ᱟᱨ ᱤᱧ ᱦᱩᱭᱩᱜ ᱡᱚᱠᱷᱟ ᱡᱚᱠᱷᱚᱱ ᱱᱚᱝᱠᱟ ᱠᱩᱠᱢᱩ ᱛᱮ ᱟᱹᱰᱤ ᱜᱟᱱᱮ ᱧᱟᱢ ᱠᱮᱜᱼᱟ, ᱵᱤᱧ ᱵᱚᱸᱜᱟ ᱢᱤᱫᱴᱤᱡ ᱦᱮᱡ ᱠᱟᱛᱮ ᱠᱩᱠᱢᱩ ᱛᱮ ᱞᱟᱹᱭ ᱟᱫᱮᱭᱟ, "ᱱᱩᱭ ᱜᱤᱫᱽᱨᱟᱹ ᱡᱩᱫᱤ ᱦᱩᱭᱩᱜ ᱛᱟᱢᱟ, ᱛᱚᱵᱮ ᱤᱧ ᱧᱩᱛᱩᱢᱤᱧ ᱢᱮ, ᱟᱨ ᱡᱩᱫᱤ ᱦᱚᱸ ᱵᱟᱢ ᱧᱩᱛᱩᱢᱤᱧᱟ, ᱛᱚᱵᱮ ᱫᱚᱧ ᱨᱩᱣᱟᱹᱲ ᱦᱚᱪᱚᱭᱮ ᱛᱟᱢᱟ᱾" ᱟᱪᱪᱷᱟ, ᱟᱪᱪᱷᱟ, ᱚᱱᱮ ᱚᱱᱠᱟ᱾ ᱦᱮᱸ, ᱚᱱᱟ ᱠᱷᱟᱹᱛᱤᱨ ᱛᱚ ᱚᱱᱟ ᱠᱷᱟᱹᱛᱤᱨ ᱱᱩᱭ ᱫᱚ ᱦᱟᱸᱜ ᱢᱚᱱᱥᱟ ᱠᱚ ᱧᱩᱛᱩᱢ ᱠᱮᱫᱮᱭᱟ᱾ ᱟᱫᱚ ᱢᱚᱱᱥᱟ ᱧᱩᱛᱩᱢ ᱛᱮᱜᱮ ᱟᱹᱛᱩ ᱨᱮᱫᱚ ᱠᱚ ᱵᱟᱲᱟᱭᱟ, ᱟᱨ ᱵᱷᱟᱹᱜᱤ ᱧᱩᱛᱩᱢ ᱫᱚ ᱦᱟᱸᱜ ᱨᱟᱱᱚ᱾ ᱟᱨ ᱰᱟᱠ ᱨᱮᱫᱚ ᱱᱚᱝᱠᱟ ᱢᱚᱱᱥᱟ ᱟᱭᱳ᱾ ᱚᱱᱮ ᱚᱱᱠᱟ ᱠᱚ ᱢᱚᱱᱥᱟ ᱟᱭᱳ ᱧᱩᱛᱩᱢ ᱛᱮᱠᱚ ᱛᱩᱯᱩᱭᱮᱭᱟ᱾ ᱟᱨ ᱢᱟᱞᱟ ᱰᱚᱨᱟ ᱠᱚᱠᱚ ᱦᱚᱨᱚᱜ ᱟᱭᱟ᱾ ᱟᱫᱚ ᱚᱸᱰᱮ ᱦᱟᱸᱜ ᱟᱭᱳ ᱵᱟᱵᱟ ᱚᱲᱟᱜ ᱨᱮ ᱛᱟᱦᱮᱸ ᱚᱠᱛᱚ ᱪᱮᱫ ᱮ ᱪᱤᱠᱟᱹ ᱞᱮᱱᱟᱭ ᱪᱮᱫ ᱵᱟᱝ, ᱚᱱᱟ ᱢᱟ ᱵᱟᱹᱧ ᱵᱟᱲᱟᱭᱟ᱾ ᱠᱤᱱᱛᱩ ᱡᱚᱠᱷᱚᱱ ᱯᱩᱭᱞᱩ ᱫᱷᱟᱣ ᱤᱧ ᱟᱹᱜᱩ ᱠᱮᱫᱮᱭᱟ, ᱠᱤᱪᱷᱩ ᱫᱤᱱ ᱯᱚᱨᱮ, ᱢᱤᱫ ᱪᱟᱸᱫᱚ ᱜᱟᱱ ᱯᱚᱨᱮ, ᱢᱟᱱᱮ ᱪᱤᱠᱟᱹᱭᱮᱱ ᱛᱟᱨ ᱢᱮᱫ ᱢᱟᱲᱟᱝ ᱨᱮ ᱤᱧᱤᱧ ᱧᱮᱞ ᱠᱮᱫᱮᱭᱟ, ᱢᱟᱱᱮ ᱛᱟᱵᱮᱨ ᱮᱱᱟᱭ ᱟᱨ ᱥᱚᱸ ᱥᱚᱸ ᱮᱱᱟᱭ᱾ ᱵᱟᱝᱟ, ᱱᱚᱣᱟ ᱫᱚ ᱟᱹᱰᱤ ᱢᱟᱲᱟᱝ ᱠᱚᱨᱮ ᱦᱚᱸ ᱦᱩᱭ ᱟᱠᱟᱱ ᱜᱮᱭᱟ ᱜᱷᱚᱴᱚᱱᱟ᱾ ᱦᱳᱥᱴᱮᱞ ᱨᱮ ᱡᱚᱠᱷᱚᱱᱤᱧ ᱛᱟᱦᱮᱸ ᱛᱟᱦᱮᱸᱫ ᱥᱮ, ᱩᱱ ᱡᱚᱠᱷᱟᱜ ᱦᱚᱸ᱾ ᱩᱱ ᱡᱚᱠᱷᱟᱜ ᱦᱚᱸ ᱩᱱᱠᱩ ᱜᱤᱫᱽᱨᱟᱹ ᱠᱚ ᱟᱹᱰᱤ ᱡᱳᱨ ᱠᱚ ᱵᱚᱛᱚᱨᱚᱜ ᱛᱟᱦᱮᱸᱫ᱾ ᱛᱟᱵᱮᱨ ᱮᱱᱟᱭ, ᱥᱚᱸ ᱥᱚᱸ ᱮᱱᱟᱭ, ᱢᱟᱱᱮ ᱛᱟᱵᱮᱨ ᱮᱱᱟᱭ, ᱥᱚᱸ ᱥᱚᱸ ᱮᱱᱟᱭ ᱯᱷᱟᱥᱴ ᱴᱟᱭᱤᱢ ᱢᱤᱫ ᱫᱷᱟᱣ, ᱢᱟᱱᱮ ᱱᱚᱣᱟ ᱫᱚ 2021 ᱢᱟᱥᱤᱦᱟ ᱨᱮᱱᱟᱜ ᱜᱷᱚᱴᱚᱱᱟᱧ ᱞᱟᱹᱭᱮᱜᱼᱟ᱾ ᱛᱟᱵᱮᱨ ᱮᱱᱟᱭ, ᱥᱚᱸ ᱥᱚᱸ ᱮᱱᱟᱭ ᱡᱚᱠᱷᱚᱱ, ᱟᱫᱚ ᱤᱱᱟᱹ ᱯᱚᱨᱮ ᱪᱮᱫ ᱦᱚᱸ ᱩᱭᱦᱟᱹᱨ ᱵᱷᱟᱵᱽᱱᱟ ᱪᱮᱫ ᱦᱚᱸ ᱵᱟᱹᱧ ᱴᱷᱤᱠᱟᱹ ᱫᱟᱲᱮᱭᱟᱜᱼᱟ, ᱪᱮᱫ ᱪᱤᱠᱟᱹᱭᱮᱱᱟᱭ, ᱪᱮᱫ ᱨᱩᱣᱟᱹ ᱠᱟᱱᱟ ᱥᱮ ᱪᱮᱫ ᱠᱟᱱᱟ᱾ ᱟᱫᱚ ᱡᱚᱠᱷᱚᱱ ᱠᱩᱠᱞᱤ ᱵᱟᱲᱟ ᱦᱩᱭᱱᱟ, ᱞᱟᱹᱭ ᱟᱠᱚ, "ᱵᱟᱝᱟ, ᱟᱹᱰᱤ ᱥᱮᱫᱟᱭ ᱨᱮ ᱢᱤᱫ ᱫᱷᱟᱣ ᱦᱩᱭ ᱞᱮᱱᱟ ᱥᱠᱩᱞ ᱨᱮ, ᱟᱨ ᱱᱚᱣᱟ ᱫᱚ ᱦᱟᱸᱜ ᱥᱮᱠᱮᱱᱰ ᱴᱟᱭᱤᱢ᱾" ᱟᱫᱚ ᱤᱱᱟᱹ ᱯᱚᱨᱮ ᱡᱟᱦᱳ ᱢᱮᱰᱤᱠᱮᱞ ᱤᱫᱤ ᱦᱩᱭᱱᱟ, ᱢᱮᱰᱤᱠᱮᱞ ᱨᱮᱢᱟ ᱢᱮᱰᱤᱠᱮᱞ ᱨᱩᱣᱟᱹ ᱧᱟᱢᱚᱜ ᱜᱮᱭᱟ, ᱱᱚᱝᱠᱟ ᱨᱩᱣᱟᱹ ᱠᱚ ᱧᱟᱢ ᱵᱟᱲᱟ ᱠᱟᱛᱮᱫ ᱦᱟᱸᱜ ᱠᱚ ᱢᱮᱰᱤᱥᱤᱱ ᱠᱚᱠᱚ ᱮᱢ ᱠᱮᱜᱼᱟ, ᱤᱱᱟᱹ ᱯᱚᱨᱮ ᱦᱟᱸᱜ ᱴᱷᱤᱠ ᱴᱷᱟᱠ ᱮᱱᱟᱭ᱾ ᱴᱷᱤᱠ ᱴᱷᱟᱠ ᱯᱚᱨᱮ ᱦᱟᱸᱜ ᱱᱚᱜᱼᱚᱭ ᱦᱟᱸᱜ ᱛᱮᱦᱮᱧ 2025 ᱦᱩᱭᱱᱟ, 21 ᱠᱷᱚᱡ 22, 23, 24, 25, ᱯᱩᱱ ᱥᱮᱨᱢᱟ ᱦᱩᱭᱱᱟ᱾ ᱱᱤᱭᱟᱹ ᱛᱟᱞᱟᱨᱮ ᱦᱟᱸᱜ ᱪᱮᱫ ᱦᱚᱸ ᱚᱱᱠᱟ ᱮᱴᱠᱮᱴᱚᱬᱮ ᱯᱟᱪᱮ ᱩᱱᱫᱤᱱ ᱫᱚ ᱵᱟᱭ ᱦᱩᱭ ᱟᱠᱟᱱᱟ᱾ ᱰᱟᱺᱜᱩᱣᱟᱹ ᱜᱤᱧ ᱛᱟᱦᱮᱸ ᱠᱟᱱᱛᱮ ᱯᱟᱪᱮ ᱟᱫᱚ ᱵᱚᱸᱜᱟ ᱠᱚ ᱠᱩᱥᱤᱜ ᱛᱟᱦᱮᱸᱫ, ᱚᱱᱟ ᱠᱷᱟᱹᱛᱤᱨ ᱯᱟᱪᱮ ᱚᱱᱠᱟᱜ ᱛᱟᱦᱮᱸᱫ ᱟᱹᱧ᱾ ᱤᱱᱟᱹ ᱯᱚᱨᱮ ᱱᱚᱰᱮ ᱦᱮᱡ ᱮᱱ ᱯᱚᱨᱮ ᱯᱟᱞᱮ ᱦᱟᱸᱜ ᱮᱴᱟᱜ ᱦᱚᱲ ᱮᱱᱟᱹᱧ ᱥᱮ᱾ ᱦᱳᱭ, ᱦᱳᱭ, ᱟᱹᱛᱩ ᱪᱮᱧᱡᱽ ᱮᱱᱟ, ᱮᱰᱨᱮᱥ ᱵᱚᱫᱚᱞ ᱮᱱᱟ, ᱚᱱᱟ ᱠᱷᱟᱹᱛᱤᱨ ᱯᱟᱞᱮ ᱟᱫᱚ ᱚᱱᱟ ᱫᱚ, ᱚᱱᱟ ᱡᱤᱱᱤᱥᱴᱟ ᱵᱟᱭ ᱦᱩᱭ ᱞᱮᱱᱟ᱾ ᱟᱫᱚ ᱱᱤᱛ ᱫᱷᱟᱹᱵᱤᱡ ᱛᱮ ᱟᱫᱚ ᱚᱱᱟ ᱫᱚ ᱵᱟᱭ ᱦᱩᱭ ᱟᱠᱟᱱᱟ᱾ ᱟᱫᱚ ᱟᱭᱳ ᱫᱚ ᱦᱟᱸᱰᱮ ᱫᱚ ᱵᱚᱸᱜᱟ ᱵᱩᱨᱩ ᱵᱟᱲᱟᱭ ᱜᱮᱭᱟ᱾ ᱪᱟᱹᱞᱩ ᱟᱠᱟᱱ ᱜᱮᱭᱟ, ᱟᱨ ᱰᱟᱠ ᱦᱤᱞᱳᱜ ᱫᱚ ᱱᱩᱭ ᱠᱚ ᱦᱚᱦᱚᱣᱟᱭ ᱜᱮᱭᱟ᱾ ᱟᱨ ᱪᱟᱞᱟᱣ ᱠᱟᱛᱮᱫ ᱚᱸᱰᱮ ᱚᱱᱠᱟ ᱜᱮ ᱡᱟᱦᱟᱸ ᱞᱮᱠᱟ ᱢᱟᱲᱟᱝ ᱠᱷᱚᱡ ᱠᱚ ᱵᱚᱸᱜᱟ ᱵᱩᱨᱩᱭ ᱛᱟᱦᱮᱸᱫ, ᱵᱟᱵᱟ ᱡᱟᱦᱟᱸ ᱞᱮᱠᱟᱭ ᱵᱚᱸᱜᱟ ᱵᱩᱨᱩᱭ ᱛᱟᱦᱮᱸᱫ, ᱚᱱᱠᱟ ᱜᱮ ᱵᱚᱸᱜᱟ ᱵᱩᱨᱩᱭᱮᱫᱼᱟ᱾ ᱫᱩᱞᱟᱹᱨᱤ ᱦᱟᱸᱥᱫᱟ, ᱫᱟᱫᱟ, ᱱᱚᱣᱟ ᱫᱚ ᱟᱹᱰᱤ ᱥᱟᱹᱨᱤ ᱠᱟᱛᱷᱟ ᱜᱮ᱾ ᱫᱩᱞᱟᱹᱨᱤ ᱦᱟᱸᱥᱫᱟ ᱛᱟᱹᱠᱤᱱ ᱦᱚᱸᱠᱤᱱ ᱞᱟᱹᱭ ᱥᱚᱫᱚᱨ ᱠᱮᱜᱼᱟ, ᱥᱟᱹᱨᱤ ᱠᱟᱛᱷᱟ ᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱵᱷᱤ ᱢᱩᱨᱢᱩ, I am from Udra, this incident really happened. ᱢᱟᱱᱮ ᱩᱫᱽᱲᱟᱹ ᱠᱷᱚᱱ ᱠᱤᱱ ᱞᱟᱹᱭ ᱠᱮᱜᱼᱟ, ᱡᱟᱦᱟᱸ ᱮᱨᱤᱭᱟ ᱨᱮ ᱱᱚᱣᱟ ᱜᱷᱚᱴᱚᱱᱟ ᱜᱷᱚᱴᱟᱣ ᱟᱠᱟᱱᱟ, ᱚᱸᱰᱮ ᱩᱱᱠᱤᱱ ᱠᱤᱱ ᱞᱟᱹᱭᱮᱜᱼᱟ, ᱨᱤᱭᱮᱞᱤ ᱦᱮᱯᱮᱱ, ᱢᱟᱱᱮ ᱢᱮᱫ ᱛᱮᱞᱮ ᱧᱮᱞ ᱠᱟᱜᱼᱟ, ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱥᱟᱹᱨᱤ ᱠᱟᱛᱷᱟ ᱜᱮ, ᱱᱩᱠᱤᱱ ᱦᱚᱸᱠᱤᱱ ᱯᱟᱹᱛᱭᱟᱹᱣ ᱟᱠᱟᱱᱟ᱾ ᱟᱹᱰᱤ ᱟᱹᱰᱤ ᱥᱟᱨᱦᱟᱣ᱾ ᱟᱫᱮᱥ ᱴᱩᱰᱩ, ᱱᱚᱰᱮ ᱟᱹᱰᱤ ᱱᱟᱯᱟᱭ ᱠᱟᱛᱷᱟ ᱫᱟᱫᱟ, ᱡᱚᱦᱟᱨ᱾ ᱱᱟᱯᱟᱭ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ᱾ ᱥᱟᱱᱛᱟᱞᱤ ᱚᱯᱷᱤᱥᱤᱭᱟᱞ ᱵᱞᱚᱜ, ᱱᱚᱰᱮ ᱫᱟᱫᱟ, ᱱᱚᱣᱟ ᱫᱚ ᱟᱞᱮ ᱟᱹᱛᱩ ᱥᱩᱨ ᱨᱮᱭᱟᱜ ᱜᱷᱚᱴᱚᱱᱟ ᱠᱟᱱᱟ, ᱢᱮᱱᱠᱷᱟᱱ ᱚᱸᱰᱮ ᱢᱟ ᱵᱟᱹᱧ ᱪᱟᱞᱟᱣ ᱟᱠᱟᱱᱟ, ᱡᱟᱦᱟᱸ ᱱᱚᱣᱟ ᱤᱭᱩᱴᱩᱵᱽ ᱨᱮᱜᱮᱧ ᱧᱮᱞᱮᱜᱼᱟ᱾ ᱟᱹᱰᱤ ᱟᱹᱰᱤ ᱥᱟᱨᱦᱟᱣ, ᱟᱞᱮ ᱠᱚᱦᱚᱸ ᱤᱭᱩᱴᱩᱵᱽ ᱨᱮᱜᱮ ᱧᱮᱞ ᱠᱟᱛᱮᱫ ᱦᱟᱸᱜ ᱱᱚᱜᱼᱚᱭ ᱵᱷᱤᱰᱤᱭᱳ ᱠᱚᱵᱚᱱ ᱵᱮᱱᱟᱣ ᱞᱮᱜᱼᱟ᱾ ᱟᱪᱪᱷᱟ, ᱯᱨᱮᱢᱨᱟᱡᱽ ᱠᱩᱢᱟᱨ ᱢᱟᱹᱡᱷᱤ, ᱢᱮᱱᱟᱜ ᱜᱮᱭᱟ ᱫᱟᱫᱟ, ᱵᱤᱧ ᱵᱚᱸᱜᱟ ᱟᱛᱢᱟ ᱦᱚᱸ ᱢᱮᱱᱟᱜ ᱜᱮᱭᱟ, ᱵᱤᱧ ᱵᱚᱸᱜᱟ ᱟᱛᱢᱟ ᱦᱚᱸ ᱢᱮᱱᱟᱜ ᱜᱮᱭᱟ᱾ ᱱᱩᱠᱤᱱ ᱠᱤᱱ ᱞᱟᱹᱭ ᱥᱚᱫᱚᱨ ᱠᱮᱜᱼᱟ᱾ ᱡᱟᱱᱟᱢ ᱟᱠᱟᱱᱟ, ᱢᱟᱱᱮ ᱩᱱᱤᱭᱟᱜ ᱟᱛᱢᱟ ᱢᱮᱱᱟᱜ ᱠᱟᱜ ᱜᱮᱭᱟ᱾ ᱟᱹᱰᱤ ᱟᱹᱰᱤ ᱥᱟᱨᱦᱟᱣ᱾ ᱵᱷᱟᱜᱽᱵᱚᱛ ᱢᱩᱨᱢᱩ, ᱥᱟᱹᱨᱤ ᱠᱟᱛᱷᱟ ᱜᱮ ᱱᱚᱣᱟ ᱫᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱟᱦᱨᱮ ᱫᱤᱥᱚᱢ ᱠᱷᱚᱡ ᱢᱤᱫᱴᱮᱱ ᱥᱮᱴᱮᱨ ᱟᱠᱟᱱᱟ, ᱢᱟᱱᱮ ᱵᱟᱦᱨᱮ ᱥᱴᱮᱴ ᱠᱷᱚᱡ, ᱵᱟᱹᱡᱩᱱ ᱦᱟᱸᱥᱫᱟ, ᱯᱟᱹᱠᱩᱲ ᱡᱷᱟᱲᱠᱷᱚᱸᱰ ᱥᱮᱫ ᱠᱷᱚᱡ ᱠᱤᱱ ᱞᱟᱹᱭ ᱥᱚᱫᱚᱨ ᱠᱮᱜᱼᱟ, सच में आत्मा है 100%, सच में आत्मा है 100%᱾ ᱱᱩᱠᱤᱱ ᱫᱚ 100% ᱢᱮᱱᱟᱜᱼᱟ ᱢᱮᱱᱛᱮ ᱠᱤᱱ ᱞᱟᱹᱭ ᱥᱚᱫᱚᱨ ᱠᱮᱜᱼᱟ, ᱟᱛᱢᱟ ᱢᱮᱱᱟᱜ ᱠᱟᱜᱼᱟ 100%᱾ ᱟᱪᱪᱷᱟ, ᱵᱟᱹᱨᱤ ᱯᱨᱚᱰᱟᱠᱥᱚᱱ ᱱᱚᱰᱮ ᱠᱤᱱ ᱞᱟᱹᱭ ᱥᱚᱫᱚᱨ ᱠᱮᱜᱼᱟ, ᱥᱟᱹᱨᱤ ᱠᱟᱛᱷᱟ ᱫᱟᱫᱟ, ᱟᱨ ᱱᱚᱣᱟ ᱠᱟᱱᱟ, ᱟᱛᱢᱟ ᱢᱮᱱᱟᱜ ᱜᱮᱭᱟ 100%, ᱱᱩᱠᱤᱱ ᱦᱚᱸᱠᱤᱱ ᱞᱟᱹᱭᱮᱜᱼᱟ᱾ ᱟᱨ ᱟᱛᱢᱟ ᱡᱩᱫᱤ ᱢᱮᱱᱟᱜᱼᱟ, ᱛᱚᱵᱮ ᱰᱟᱹᱱ ᱦᱚᱸ ᱢᱮᱱᱟᱜ ᱠᱚᱜᱮᱭᱟ, ᱟᱨ ᱰᱟᱹᱱ ᱠᱚᱣᱟᱜ ᱟᱠᱨᱚᱢᱚᱬ ᱦᱚᱸ ᱟᱛᱢᱟ ᱪᱮᱛᱟᱱ ᱨᱮ, ᱤᱧ ᱠᱮᱣᱚᱱᱡᱷᱚᱨ ᱰᱤᱥᱴᱨᱤᱠᱴ ᱠᱷᱚᱱᱤᱧ ᱞᱟᱹᱭᱮᱜᱼᱟ, ᱟᱛᱢᱟ ᱪᱮᱛᱟᱱ ᱨᱮ ᱦᱩᱭᱩᱜ ᱠᱟᱱ ᱜᱮᱭᱟ ᱰᱟᱹᱱ ᱠᱚᱣᱟᱜ ᱟᱠᱨᱚᱢᱚᱬ ᱦᱚᱸ᱾ ᱱᱚᱜᱼᱚᱭ ᱡᱮ ᱡᱟᱦᱟᱸ ᱞᱮᱠᱟ ᱛᱟᱞᱟ ᱛᱟᱞᱟ ᱨᱮ ᱵᱚᱱ ᱟᱸᱡᱚᱢ ᱵᱟᱲᱟ ᱠᱟᱜ ᱜᱮᱭᱟ ᱜᱷᱚᱴᱚᱱᱟ ᱠᱚ, ᱛᱚ ᱱᱩᱠᱤᱱ ᱦᱚᱸ ᱥᱟᱹᱨᱤ ᱠᱟᱛᱷᱟ ᱜᱮᱠᱤᱱ ᱞᱟᱹᱭ ᱠᱮᱜᱼᱟ᱾ ᱟᱪᱪᱷᱟ, ᱢᱟᱱᱩᱭᱮᱞ ᱥᱚᱨᱮᱱ, ᱫᱟᱫᱟ, आपने बिल्कुल सही कहा᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱦᱟᱸᱜ ᱥᱭᱟᱢ ᱪᱚᱨᱚᱱ ᱢᱩᱨᱢᱩ ᱢᱤᱫᱴᱟᱝ ᱠᱨᱚᱥ ᱠᱚᱢᱮᱱᱴ ᱠᱤᱱ ᱮᱢ ᱠᱟᱜᱼᱟ᱾ ᱱᱚᱰᱮ ᱠᱤᱱ ᱞᱟᱹᱭ ᱥᱚᱫᱚᱨ ᱠᱟᱜᱼᱟ, "ᱵᱤᱧ ᱴᱷᱮᱱ ᱜᱮᱨ ᱦᱚᱪᱚᱭ ᱯᱮ, ᱵᱟᱭ ᱜᱩᱡᱩᱜ ᱠᱷᱟᱱ ᱥᱟᱹᱨᱤ ᱠᱟᱱᱟ᱾" ᱟᱪᱪᱷᱟ, ᱱᱚᱣᱟ ᱦᱚᱸ ᱮᱠᱪᱩᱭᱮᱞᱤ ᱢᱟᱱᱮ ᱵᱮᱥ ᱠᱟᱛᱷᱟ ᱠᱤᱱ ᱞᱟᱹᱭ ᱠᱮᱜᱼᱟ᱾ ᱵᱤᱧ, ᱚᱱᱟ ᱫᱚ ᱮᱠᱥᱯᱮᱨᱤᱢᱮᱱᱴ ᱞᱮᱠᱟᱛᱮ, ᱴᱮᱥᱴ ᱞᱮᱠᱟᱛᱮ ᱵᱤᱧ ᱴᱷᱮᱱ ᱵᱚᱱ ᱜᱮᱨ ᱦᱚᱪᱚᱭᱮᱭᱟ, ᱩᱱᱤ ᱡᱩᱫᱤ ᱦᱟᱸᱜ ᱵᱟᱭ ᱜᱩᱡᱩᱜ ᱠᱟᱱᱟᱭ, ᱛᱚᱵᱮ ᱫᱚ ᱦᱟᱸᱜ ᱥᱟᱹᱨᱤ ᱠᱟᱱ ᱜᱮᱭᱟ, ᱟᱨ ᱡᱩᱫᱤ ᱜᱚᱡ ᱮᱱᱟᱭ, ᱛᱚᱵᱮ ᱢᱟ ᱮᱲᱮ᱾ ᱟᱫᱚ ᱜᱚᱡ ᱮᱱ ᱯᱚᱨᱮ ᱩᱱᱤ ᱵᱚᱱ ᱵᱟᱧᱪᱟᱣ ᱨᱩᱣᱟᱹᱲ ᱫᱟᱲᱮᱭᱟᱭᱟ? ᱛᱚ ᱚᱱᱛᱮ ᱦᱚᱸ ᱨᱤᱠᱥ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ 100% ᱫᱚ ᱢᱟᱱᱮ ᱵᱟᱵᱚᱱ ᱥᱤᱭᱳᱨᱚᱜ ᱠᱟᱱᱟ, ᱚᱱᱠᱟ ᱵᱩᱡᱷᱟᱹᱜ ᱠᱟᱱᱟ, ᱢᱟᱱᱮ ᱚᱱᱠᱟ ᱴᱮᱥᱴ ᱛᱮᱦᱚᱸ ᱵᱚᱛᱚᱨ ᱜᱮ ᱵᱩᱡᱷᱟᱹᱜ ᱠᱟᱱᱟ ᱥᱮ᱾ ᱟᱪᱪᱷᱟ, ᱥᱭᱟᱢ ᱪᱚᱨᱚᱱ ᱢᱩᱨᱢᱩ, ᱚᱦᱚ, ᱱᱚᱰᱮᱧ ᱞᱟᱹᱭ ᱥᱚᱫᱚᱨ ᱠᱮᱜᱼᱟ᱾ ᱥᱤᱝᱨᱟᱹᱭ ᱠᱤᱥᱠᱩ ᱫᱟᱫᱟ, ᱩᱱᱤ ᱫᱚ ᱚᱠᱟ ᱨᱤᱱᱤᱡ ᱠᱟᱱᱟ? ᱩᱫᱽᱲᱟᱹ, ᱵᱷᱚᱸᱡᱽ ᱫᱤᱥᱚᱢ, ᱢᱚᱭᱩᱨᱵᱷᱚᱸᱡᱽ ᱰᱤᱥᱴ, ᱩᱫᱽᱲᱟᱹ ᱮᱨᱤᱭᱟ ᱨᱤᱱᱤᱡ ᱠᱟᱱᱟᱭ᱾ ᱟᱪᱪᱷᱟ, ᱦᱚᱯᱚᱱ ᱵᱟᱹᱵᱩ ᱱᱚᱰᱮ ᱵᱤᱧ ᱠᱩᱲᱤ ᱟᱛᱢᱟ ᱢᱮᱱᱟᱜ ᱜᱮᱭᱟ ᱫᱟᱫᱟ, ᱵᱤᱧ ᱠᱩᱲᱤ ᱟᱛᱢᱟ, ᱱᱩᱠᱤᱱ ᱦᱚᱸ ᱟᱛᱢᱟ ᱢᱮᱱᱟᱜ ᱜᱮᱭᱟ ᱢᱮᱱᱛᱮ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱛᱟᱯᱚᱨᱮ ᱦᱟᱸᱜ ᱱᱚᱝᱠᱟ ᱡᱷᱚᱛᱚ ᱫᱷᱟᱨᱟ ᱜᱮ ᱟᱹᱰᱤ ᱵᱮᱥ᱾ ᱥᱩᱢᱤ ᱢᱩᱨᱢᱩ ᱱᱚᱰᱮ ᱠᱤᱱ ᱞᱟᱹᱭ ᱥᱚᱫᱚᱨ ᱠᱮᱜᱼᱟ, ᱵᱟᱦᱟᱫᱩᱨ ᱫᱟ, ᱱᱚᱣᱟ ᱫᱷᱟᱹᱨᱛᱤ ᱯᱩᱨᱤ ᱨᱮ ᱟᱛᱢᱟ ᱦᱚᱸ ᱢᱮᱱᱟᱜ ᱜᱮᱭᱟ ᱟᱨ ᱵᱷᱩᱛ ᱵᱚᱸᱜᱟ ᱦᱚᱸ ᱢᱮᱱᱟᱜ ᱠᱚᱜᱮᱭᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱵᱷᱩᱛ ᱵᱚᱸᱜᱟ ᱦᱚᱸ ᱢᱮᱱᱟᱜ ᱠᱚᱜᱮᱭᱟ, ᱟᱛᱢᱟ ᱦᱚᱸ ᱢᱮᱱᱟᱜ ᱠᱚᱜᱮᱭᱟ᱾ ᱱᱚᱣᱟ ᱫᱚ ᱟᱹᱞᱤᱧ ᱫᱚ ᱮᱠᱪᱩᱭᱮᱞᱤ ᱟᱹᱞᱤᱧ ᱡᱟᱦᱟᱸ ᱠᱟᱛᱷᱟ ᱱᱚᱣᱟ ᱵᱷᱤᱰᱤᱭᱳ ᱨᱮᱵᱚᱱ ᱞᱟᱹᱭ ᱥᱚᱫᱚᱨᱮᱜᱼᱟ, ᱱᱚᱣᱟ ᱫᱚ ᱦᱟᱸᱜ ᱯᱨᱚᱛᱥᱟᱦᱚᱱ ᱫᱚ ᱵᱟᱵᱚᱱ ᱮᱢᱮᱜᱼᱟ ᱱᱚᱣᱟ ᱚᱱᱫᱷᱚ ᱵᱤᱥᱣᱟᱥ ᱫᱚ᱾ ᱟᱹᱞᱤᱧ ᱠᱞᱤᱭᱟᱨ ᱞᱤᱧ ᱞᱟᱹᱭᱮᱜᱼᱟ, ᱚᱱᱫᱷᱚ ᱵᱤᱥᱣᱟᱥ ᱫᱚ ᱟᱹᱞᱤᱧ ᱦᱚᱸ ᱵᱟᱹᱞᱤᱧ ᱥᱟᱨᱦᱟᱣᱮᱜᱼᱟ, ᱚᱠᱟ ᱡᱮ ᱚᱱᱫᱷᱚ ᱵᱤᱥᱣᱟᱥ ᱠᱚ ᱢᱮᱱᱟᱜ ᱟᱠᱟᱫ ᱛᱟᱵᱚᱱᱟ᱾ ᱢᱮᱱᱠᱷᱟᱱ ᱱᱚᱣᱟ ᱫᱚ ᱢᱤᱫᱴᱟᱝ ᱠᱩᱠᱞᱤ ᱞᱮᱠᱟᱱ ᱠᱟᱛᱷᱟ ᱠᱟᱱᱟ, ᱟᱛᱢᱟ ᱢᱮᱱᱟᱜᱼᱟ ᱥᱮ ᱵᱟᱝᱟ? ᱡᱩᱫᱤ ᱟᱛᱢᱟ ᱢᱮᱱᱟᱜ ᱠᱟᱜᱼᱟ, ᱵᱚᱸᱜᱟ ᱵᱩᱨᱩ ᱦᱚᱸ ᱢᱮᱱᱟᱜ ᱠᱚᱜᱮᱭᱟ᱾ ᱟᱨ ᱡᱩᱫᱤ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱟᱹᱱᱩᱜ ᱠᱟᱜᱼᱟ, ᱛᱚᱵᱮ ᱤᱧᱤᱧ ᱞᱟᱹᱭ ᱫᱟᱲᱮᱭᱟᱜᱼᱟ ᱟᱛᱢᱟ ᱦᱚᱸ ᱵᱟᱹᱱᱩᱜ ᱠᱟᱜᱼᱟ ᱛᱚᱵᱮ᱾ ᱟᱨ ᱡᱩᱫᱤ ᱵᱚᱸᱜᱟ ᱵᱩᱨᱩ ᱫᱚᱵᱚᱱ ᱵᱚᱸᱜᱟ ᱟᱠᱚ ᱠᱟᱱᱟ, ᱫᱩᱠ ᱥᱩᱠ ᱨᱮ ᱚᱸᱰᱮ ᱵᱚᱱ ᱫᱷᱮᱭᱟᱱᱚᱜ ᱠᱟᱱᱟ, ᱡᱚᱦᱟᱨᱚᱜ ᱠᱟᱱᱟ ᱵᱚᱱ, ᱱᱮᱦᱚᱨᱚᱜ ᱠᱟᱱᱟ ᱵᱚᱱ, ᱱᱟᱛᱮ ᱫᱚᱵᱚᱱ ᱞᱟᱹᱭᱟ ᱟᱛᱢᱟ ᱵᱟᱹᱱᱩᱜᱼᱟ, ᱚᱱᱟ ᱢᱟ ᱟᱹᱰᱤ ᱩᱞᱴᱟᱹᱜ ᱠᱟᱱᱟ ᱠᱟᱛᱷᱟᱴᱟ᱾ ᱢᱟᱱᱮ ᱡᱩᱫᱤ ᱱᱚᱰᱮ ᱵᱚᱱ ᱱᱮᱦᱚᱨ ᱡᱚᱦᱟᱨᱚᱜ ᱠᱟᱱᱟ, ᱵᱚᱸᱜᱟ ᱵᱚᱱ ᱯᱟᱹᱛᱭᱟᱹᱣ ᱠᱟᱱᱟ, ᱵᱚᱸᱜᱟ ᱪᱤᱠᱟᱹᱛᱮᱢ ᱠᱚᱱᱮᱠᱥᱚᱱᱚᱜᱼᱟ ᱵᱚᱸᱜᱟ ᱥᱟᱞᱟᱜ? ᱵᱚᱸᱜᱟ ᱪᱤᱠᱟᱹᱛᱮ ᱟᱢᱟᱜ ᱠᱟᱛᱷᱟᱭ ᱟᱸᱡᱚᱢᱟᱭ? ᱟᱛᱢᱟ ᱟᱛᱢᱟ ᱜᱮ ᱠᱚᱱᱮᱠᱥᱚᱱᱚᱜᱼᱟ ᱥᱮ᱾ ᱢᱚᱱᱮ ᱢᱚᱱᱮ ᱛᱮᱜᱮᱢ ᱡᱚᱦᱟᱨᱟᱭ ᱠᱟᱱᱟ, ᱠᱩᱠᱢᱩ ᱠᱚᱛᱮᱢ ᱧᱟᱢᱮᱭᱟ, ᱡᱚᱦᱟᱨ ᱵᱷᱳᱜᱽ ᱠᱚ ᱟᱨ ᱵᱟᱝ ᱫᱟᱲᱮ ᱠᱚ ᱡᱟᱦᱟᱱᱟᱜ ᱠᱚᱜᱮᱢ ᱮᱢᱮᱜᱼᱟ, ᱚᱱᱟ ᱜᱮ ᱠᱚᱱᱮᱠᱥᱚᱱᱚᱜ ᱠᱟᱱᱟ ᱦᱟᱸᱰᱮ, ᱚᱸᱰᱮ ᱠᱩᱠᱢᱩ ᱛᱮ ᱞᱟᱹᱭᱟᱢᱟ ᱥᱮ ᱦᱟᱸᱜ ᱵᱚᱸᱜᱟ ᱯᱩᱨᱟᱹ ᱯᱷᱤᱞᱢ ᱞᱮᱠᱟ ᱦᱮᱡ ᱠᱟᱛᱮ ᱦᱟᱸᱜ ᱚᱰᱚᱠ ᱠᱟᱛᱮ ᱮ ᱞᱟᱹᱭᱟᱢ ᱠᱟᱱᱟ᱾ ᱚᱱᱠᱟ ᱢᱟ ᱱᱚᱣᱟ ᱡᱩᱜᱽ ᱨᱮᱢᱟ ᱦᱟᱸᱜ ᱩᱠᱩᱨ ᱵᱟᱝᱟ᱾ ᱥᱮᱫᱟᱭ ᱡᱩᱜᱽ ᱨᱮᱫᱚ ᱛᱟᱦᱮᱸ ᱠᱟᱱ ᱜᱮ ᱪᱚᱝ ᱦᱟᱸᱜ, ᱵᱚᱸᱜᱟ ᱠᱚᱠᱚ ᱚᱰᱚᱠᱚᱜ ᱠᱟᱱ ᱛᱟᱦᱮᱸᱫ, ᱱᱮᱛᱟᱨ ᱢᱟ ᱚᱱᱠᱟ ᱥᱟᱢᱟᱝ ᱥᱚᱫᱚᱨ ᱢᱟ ᱪᱤᱞᱤ ᱦᱚᱸ ᱵᱟᱠᱚ ᱚᱰᱚᱠᱚᱜ ᱠᱟᱱᱟ᱾ ᱛᱚ ᱱᱚᱰᱮ ᱠᱷᱚᱡ ᱢᱮᱠᱥᱤᱢᱟᱢ ᱠᱚᱢᱮᱱᱴ ᱡᱟᱦᱟᱸ ᱥᱮᱴᱮᱨ ᱞᱮᱱᱟ, ᱟᱛᱢᱟ ᱢᱮᱱᱟᱜ ᱜᱮᱭᱟ, ᱵᱚᱸᱜᱟ ᱵᱩᱨᱩ ᱢᱮᱱᱟᱜ ᱠᱚᱜᱮᱭᱟ, ᱟᱨ ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱚᱱᱟ ᱮᱨᱤᱭᱟ ᱨᱮᱱ ᱦᱚᱸᱠᱚ ᱞᱟᱹᱭᱮᱜᱼᱟ ᱥᱟᱹᱨᱤ ᱜᱮ᱾ ᱟᱨ ᱱᱚᱜᱼᱚ ᱱᱚᱝᱠᱟ ᱠᱚ ᱞᱟᱹᱭ ᱥᱚᱫᱚᱨ ᱠᱮᱜᱼᱟ᱾ ᱱᱚᱣᱟ ᱠᱚᱢᱮᱱᱴ ᱫᱚ ᱟᱫᱚ ᱵᱟᱵᱚᱱ ᱯᱟᱲᱦᱟᱣᱟ, ᱠᱚᱢᱮᱱᱴ ᱫᱚ ᱰᱷᱮᱨ ᱜᱮ ᱥᱮᱴᱮᱨ ᱟᱠᱟᱱᱟ, ᱡᱮᱦᱩ ᱟᱹᱰᱤ ᱟᱹᱰᱤ ᱥᱟᱨᱦᱟᱣ ᱟᱯᱮᱭᱟᱜ ᱠᱚᱢᱮᱱᱴ ᱵᱟᱠᱷᱨᱟ ᱛᱮ᱾ ᱛᱚ ᱱᱮᱠᱥᱴ ᱵᱷᱤᱰᱤᱭᱳ ᱥᱮᱱ ᱵᱚᱱ ᱪᱟᱞᱟᱜᱼᱟ᱾ ᱟᱨᱦᱚᱸ ᱚᱱᱠᱟ ᱜᱮ ᱟᱲᱟᱜ ᱵᱟᱲᱟ ᱦᱩᱭ ᱟᱠᱟᱱᱟ᱾ ᱱᱚᱰᱮ ᱢᱤᱫᱴᱟᱝ ᱠᱚᱨᱚᱯᱥᱚᱱ ᱪᱮᱛᱟᱱ ᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ᱾ ᱚᱠᱚᱭ ᱵᱩᱫᱽᱫᱷᱤᱡᱤᱵᱤ ᱠᱚᱣᱟᱜ ᱚᱠᱟ ᱞᱮᱠᱟ ᱠᱚᱢᱮᱱᱴ ᱥᱮᱴᱮᱨ ᱟᱠᱟᱱᱟ, ᱱᱟᱥᱮᱱᱟᱜ ᱵᱚᱱ ᱧᱮᱞ ᱧᱚᱜ ᱞᱮᱜᱮ᱾ ᱠᱚᱨᱚᱯᱥᱚᱱ ᱢᱮᱱᱫᱚ ᱡᱟᱦᱟᱸ ᱫᱩᱨᱱᱤᱛᱤ ᱪᱟᱞᱟᱜ ᱠᱟᱱᱟ ᱟᱵᱚ ᱫᱤᱥᱚᱢ ᱨᱮ, ᱪᱟᱹᱠᱨᱤ ᱵᱟᱹᱠᱨᱤ ᱤᱫᱤ ᱠᱟᱛᱮᱫ, ᱪᱟᱹᱠᱨᱤ ᱠᱚᱠᱚ ᱟᱹᱠᱷᱨᱤᱧᱮᱜᱼᱟ, ᱴᱟᱠᱟ ᱯᱩᱭᱥᱟᱹ ᱛᱮᱠᱚ ᱟᱸᱫᱷᱟ ᱪᱟᱵᱟᱜ ᱠᱟᱱᱟ, ᱡᱟᱦᱟᱸᱭ ᱨᱤᱭᱮᱞᱤ ᱞᱮᱵᱚᱨᱮᱜᱼᱟᱭ, ᱯᱚᱨᱤᱥᱨᱚᱢᱮᱜᱼᱟ ᱠᱚ, ᱩᱱᱠᱩ ᱴᱷᱤᱠ ᱚᱠᱛᱚ ᱨᱮ ᱪᱟᱹᱠᱨᱤ ᱵᱟᱠᱚ ᱧᱟᱢ ᱫᱟᱲᱮᱭᱟᱜ ᱠᱟᱱᱟ, ᱚᱱᱟ ᱠᱷᱟᱹᱛᱤᱨ ᱡᱤᱣᱤ ᱦᱚᱸᱠᱚ ᱮᱢᱮᱜᱼᱟ, ᱟᱞᱟᱭᱮᱜᱼᱟ ᱠᱚ, ᱢᱮᱱᱫᱚ ᱥᱩᱭᱥᱟᱭᱤᱰᱮᱜᱼᱟ ᱠᱚ, ᱱᱚᱝᱠᱟᱱ ᱠᱟᱛᱷᱟ ᱠᱚᱦᱚᱸ ᱟᱸᱡᱚᱢ ᱟᱠᱟᱱᱟ᱾ ᱟᱪᱪᱷᱟ, ᱱᱚᱰᱮ ᱥᱮᱴᱮᱨ ᱟᱠᱟᱱᱟ ᱱᱚᱰᱮ ᱥᱮᱸᱫᱽᱨᱟ ᱦᱟᱸᱥᱫᱟ, ᱟᱹᱰᱤ ᱟᱹᱰᱤ ᱥᱟᱹᱨᱤ ᱠᱟᱛᱷᱟ ᱜᱚᱢᱠᱮ, ᱯᱷᱨᱚᱢ ᱵᱤᱦᱟᱨ᱾ ᱵᱤᱦᱟᱨ ᱠᱷᱚᱱ ᱠᱤᱱ ᱞᱟᱹᱭ ᱥᱚᱫᱚᱨ ᱠᱮᱜᱼᱟ, ᱢᱟᱱᱮ ᱚᱱᱛᱮ ᱨᱮᱢᱟ ᱞᱟᱞᱩ ᱯᱨᱚᱥᱟᱫᱽ ᱡᱟᱫᱚᱵ ᱢᱤᱫ ᱫᱷᱟᱣ ᱨᱮᱞ ᱢᱚᱱᱛᱨᱤ, ᱩᱱᱤᱭᱟᱜ ᱧᱩᱛᱩᱢ ᱜᱮ ᱡᱟᱹᱥᱛᱤ ᱟᱸᱡᱚᱢ ᱟᱠᱟᱱᱟ ᱵᱤᱦᱟᱨ ᱥᱮᱫ ᱠᱷᱚᱱ ᱫᱚ᱾ ᱟᱹᱰᱤ ᱟᱹᱰᱤ ᱥᱟᱨᱦᱟᱣ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱛᱚ ᱚᱱᱛᱮᱱᱟᱜ ᱥᱤᱪᱩᱭᱮᱥᱚᱱ ᱦᱚᱸ ᱯᱟᱞᱮ ᱚᱱᱠᱟᱱ ᱜᱮᱭᱟ ᱡᱟᱦᱟᱸᱧ ᱵᱷᱟᱹᱵᱤᱭᱮᱜᱼᱟ᱾ ᱥᱚᱧᱡᱤᱵ ᱦᱟᱸᱥᱫᱟ, ᱟᱨ ᱱᱚᱣᱟ ᱫᱚ ᱟᱹᱰᱤ ᱥᱟᱹᱨᱤ ᱠᱟᱛᱷᱟᱢ ᱢᱮᱱ ᱠᱮᱜᱼᱟ ᱜᱚᱢᱠᱮ, ᱟᱭᱢᱟ ᱟᱭᱢᱟ ᱥᱟᱨᱦᱟᱣ᱾ ᱛᱮᱦᱮᱧ ᱠᱟᱱᱟ ᱤᱧ ᱯᱟᱦᱴᱟ ᱠᱷᱚᱱ, ᱛᱟᱦᱮᱱ ᱠᱟᱱᱟ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱛᱚ ᱟᱹᱰᱤ ᱴᱷᱤᱠ ᱠᱟᱛᱷᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱡᱟᱦᱳ, ᱢᱤᱫᱴᱮᱱ ᱡᱤᱱᱤᱥᱴᱟ ᱵᱩᱡᱷᱟᱹᱣᱮᱱᱟ, ᱵᱩᱡᱷᱟᱹᱣ ᱫᱟᱲᱮᱭᱟᱜ ᱠᱟᱱ ᱜᱮ ᱛᱟᱵᱚᱱᱟᱯᱮ, ᱟᱨ ᱟᱯᱮ ᱮᱨᱤᱭᱟ ᱨᱮᱦᱚᱸ ᱱᱚᱝᱠᱟ ᱦᱩᱭᱩᱜ ᱠᱟᱱᱟ ᱢᱮᱱᱛᱮ ᱨᱤᱭᱮᱞᱤᱴᱤ ᱵᱚᱱ ᱪᱮᱠ ᱫᱟᱲᱮᱭᱟᱜ ᱠᱟᱱᱟ, ᱵᱟᱝᱟ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱮ ᱚᱱᱟᱜᱮ ᱫᱚᱨᱠᱟᱨ᱾ ᱟᱨ ᱟᱹᱰᱤ ᱜᱟᱱ ᱦᱚᱲ ᱵᱟᱠᱷᱟᱡ ᱫᱚ ᱦᱟᱸᱜ ᱢᱤᱫᱴᱟᱝ, ᱪᱮᱫ ᱤᱧ ᱞᱟᱹᱭᱟ, ᱪᱷᱩᱴᱟᱹᱣ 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 ᱦᱚᱸ ᱪᱷᱩᱴᱟᱹᱣ ᱨᱮᱱᱟᱜ ᱦᱮᱱᱟᱜᱼᱟ, ᱢᱤᱫᱴᱟᱝ ᱞᱤᱢᱤᱴ ᱢᱮᱱᱟᱜᱼᱟ᱾ ᱢᱤᱫ ᱦᱚᱲ ᱪᱷᱩᱴᱟᱹᱜ ᱟᱭ, ᱚᱱᱠᱟᱭ ᱪᱷᱩᱴᱟᱹᱜ ᱟᱭ ᱡᱮ ᱞᱤᱢᱤᱴ ᱯᱟᱨᱚᱢᱮ ᱪᱷᱩᱴᱟᱹᱜ ᱟᱭ, ᱩᱱᱤᱭᱟᱜ ᱢᱟ ᱡᱚᱛᱚ ᱯᱷᱤᱭᱩᱪᱟᱨ ᱵᱚᱨᱵᱟᱫ ᱪᱟᱵᱟᱜᱼᱟ᱾ ᱢᱤᱫᱴᱟᱝ ᱥᱟᱯᱳᱡᱽ ᱱᱮᱛᱟᱨᱟᱜ ᱢᱤᱢᱤᱫᱴᱟᱝ, ᱱᱚᱜᱼᱚᱭ ᱩᱲᱤᱥᱥᱟ ᱥᱚᱨᱠᱟᱨ ᱢᱤᱫᱴᱟᱝ ᱰᱤᱠᱞᱮᱭᱟᱨ ᱠᱟᱜᱼᱟ, 42 ᱮᱡᱽ ᱫᱷᱟᱹᱵᱤᱡ ᱠᱚ ᱪᱟᱹᱠᱨᱤ ᱫᱟᱲᱮᱭᱟᱜᱼᱟ, 42 ᱮᱡᱽ ᱫᱷᱟᱹᱵᱤᱡ᱾ ᱟᱪᱪᱷᱟ, ᱪᱟᱹᱠᱨᱤ ᱟᱵᱚᱱ, ᱟᱵᱚ ᱮᱠ ᱨᱮᱢᱟ ᱠᱤᱪᱷᱩ ᱜᱟᱱ ᱦᱚᱲ ᱫᱚ ᱢᱮᱱᱟᱜ ᱠᱚᱣᱟ ᱵᱟᱯᱞᱟ ᱵᱟᱠᱷᱨᱟ᱾ ᱪᱟᱹᱠᱨᱤ ᱞᱮᱠᱷᱟᱱ ᱵᱮᱥ ᱚᱲᱟᱜ ᱠᱷᱚᱡ ᱵᱟᱹᱦᱩ ᱠᱚ ᱮᱢᱟᱹᱧᱟ᱾ ᱚᱱᱟ ᱦᱚᱸ ᱴᱟᱠᱟ ᱯᱩᱭᱥᱟᱹᱢ ᱨᱳᱡᱽᱜᱟᱨᱟ, ᱪᱟᱹᱠᱨᱤ ᱥᱚᱸᱜᱮ ᱜᱟᱹᱰᱤ ᱢᱚᱴᱚᱨᱮᱢ ᱠᱤᱨᱤᱧᱟ, ᱚᱲᱟᱜ ᱫᱩᱣᱟᱹᱨᱮᱢ ᱠᱮᱴᱮᱡᱟ, ᱚᱱᱟ ᱠᱚᱦᱚᱸ ᱛᱟᱦᱮᱱ ᱠᱟᱱᱟ᱾ ᱟᱪᱪᱷᱟ, ᱢᱤᱫ ᱦᱚᱲ ᱪᱟᱹᱠᱨᱤ ᱵᱟᱭ ᱧᱟᱢ ᱞᱮᱜᱼᱟ, ᱵᱟᱭ ᱧᱟᱢ ᱞᱮᱜᱼᱟ, ᱵᱟᱭ ᱧᱟᱢ ᱞᱮᱜᱼᱟ, 42 ᱵᱚᱨᱥᱚ ᱨᱮ ᱧᱟᱢ ᱠᱮᱜᱼᱟᱭ᱾ 42 ᱵᱚᱨᱥᱚ ᱨᱮ ᱵᱟᱯᱞᱟᱜᱼᱟᱭ? ᱤᱱᱟᱹ ᱫᱚ ᱵᱟᱭ ᱦᱟᱲᱟᱢ? ᱦᱟᱲᱟᱢ ᱪᱟᱵᱟ ᱠᱚᱜᱼᱟᱭ᱾ 42 ᱵᱚᱨᱥᱚ ᱨᱮ ᱵᱟᱯᱞᱟᱜᱼᱟᱭ, 42 ᱵᱚᱨᱥᱚ ᱨᱮ ᱚᱲᱟᱜ ᱫᱩᱣᱟᱹᱨᱮ ᱠᱮᱴᱮᱡ ᱛᱟᱭᱟ? ᱮᱡᱽ ᱢᱟ ᱯᱟᱨᱚᱢ ᱪᱟᱵᱟ ᱠᱚᱜᱼᱟ᱾ ᱛᱤᱥᱮ ᱮᱱᱡᱚᱭᱟᱭ? ᱟᱫᱚ 50 ᱵᱚᱨᱥᱚ ᱚᱠᱟᱨᱮ 60 ᱫᱷᱟᱹᱵᱤᱡ ᱮ ᱵᱟᱧᱪᱟᱜᱼᱟ? 15 ᱵᱚᱨᱥᱚ ᱜᱮ ᱮᱱᱡᱚᱭᱟᱭ᱾ ᱩᱱ ᱡᱚᱠᱷᱟᱡ ᱵᱟᱯᱞᱟᱜ ᱛᱮ ᱜᱤᱫᱽᱨᱟᱹ ᱯᱤᱫᱽᱨᱟᱹ ᱠᱚᱣᱟᱭ ᱥᱮ ᱚᱲᱟᱜ ᱫᱩᱣᱟᱹᱨ ᱨᱮ ᱠᱮᱴᱮᱡᱟᱭ ᱥᱮ ᱵᱤᱞᱰᱤᱝ ᱚᱲᱟᱜ ᱮ ᱵᱮᱱᱟᱣᱟᱭ ᱥᱮ ᱜᱟᱹᱰᱤ ᱢᱚᱴᱚᱨᱮ ᱠᱤᱨᱤᱧᱟᱭ᱾ ᱢᱟᱱᱮ ᱛᱤᱥᱮ ᱮᱱᱡᱚᱭᱟ, ᱤᱱᱟᱹ ᱚᱱᱟ ᱮᱱᱡᱚᱭ ᱴᱟᱭᱤᱢ ᱛᱮᱜᱮ ᱩᱱᱤ ᱢᱟᱭ ᱦᱟᱲᱟᱢ ᱪᱟᱵᱟᱭᱮᱱᱟ, ᱜᱚᱡ ᱮᱱᱟᱭ᱾ ᱱᱚᱣᱟ ᱪᱟᱹᱠᱨᱤ ᱴᱟᱭᱤᱢ ᱛᱮᱜᱮ ᱦᱟᱲᱟᱢᱮᱱ, 42 ᱢᱟᱱᱮ ᱢᱟ ᱦᱟᱲᱟᱢ ᱵᱚᱱ ᱢᱮᱛᱟ ᱠᱚ ᱠᱟᱱᱟ, 40 ᱯᱟᱨᱚᱢ ᱠᱮᱫ ᱠᱷᱟᱱ ᱢᱟ᱾ ᱢᱟᱱᱮ ᱱᱚᱜᱼᱚ ᱱᱚᱝᱠᱟ ᱠᱟᱛᱷᱟ᱾ ᱟᱫᱚ ᱱᱚᱣᱟ ᱯᱟᱹᱪᱷᱞᱟᱹ ᱨᱮ ᱪᱮᱫ ᱯᱚᱞᱤᱴᱤᱠᱥ ᱢᱮᱱᱟᱜ ᱠᱟᱜᱼᱟ ᱵᱟᱹᱧ ᱵᱟᱲᱟᱭᱟ᱾ ᱱᱚᱜᱼᱚᱭ ᱡᱮ 42 ᱫᱷᱟᱹᱵᱤᱡ ᱠᱚ ᱰᱤᱠᱞᱮᱭᱟᱨ ᱠᱮᱜᱼᱟ ᱮᱡᱽ, ᱮᱠᱪᱩᱭᱮᱞᱤ ᱱᱚᱣᱟ ᱵᱷᱤᱛᱤᱨ ᱨᱮ ᱢᱤᱫᱴᱟᱝ ᱥᱟᱹᱨᱤ ᱠᱟᱛᱷᱟᱧ ᱞᱟᱹᱭᱮᱜᱼᱟ, ᱟᱵᱚ ᱱᱤᱛ ᱡᱮᱛᱠᱤ ᱯᱷᱚᱨᱢ ᱠᱚ ᱯᱷᱤᱞᱟᱯᱮᱜᱼᱟ, ᱫᱤᱠᱩᱣᱟᱜ ᱠᱟᱛᱷᱟᱧ ᱞᱟᱹᱭᱮᱜᱼᱟ, ᱫᱤᱠᱩ ᱠᱚᱢᱟ ᱯᱩᱭᱥᱟᱹ ᱠᱚ ᱮᱢᱮᱜᱼᱟ ᱢᱮᱠᱥᱤᱢᱟᱢ᱾ ᱥᱟᱱᱛᱟᱲ ᱟᱵᱚ ST ᱠᱚᱫᱚ ᱦᱟᱸᱜ, ᱟᱹᱫᱤᱵᱟᱹᱥᱤ ᱠᱚᱫᱚ ᱦᱟᱸᱜ ᱯᱷᱨᱤ ᱛᱟᱦᱮᱱ ᱠᱟᱱᱟ᱾ ᱮᱱᱛᱮ ᱨᱮᱦᱚᱸ ᱢᱤᱢᱤᱫᱴᱟᱝ ᱚᱱᱠᱟ ᱪᱟᱹᱠᱨᱤ ᱨᱮᱞ ᱠᱚᱨᱮ 250 ᱴᱟᱠᱟ ᱛᱟᱦᱮᱱ ᱠᱟᱱᱟ, ᱮᱯᱞᱟᱭ ᱡᱚᱠᱷᱚᱱ, ᱟᱨᱦᱚᱸ ᱚᱱᱟ ᱨᱤᱯᱷᱚᱱᱰ ᱛᱟᱦᱮᱱ ᱠᱟᱱ ᱜᱮᱭᱟ᱾ ᱠᱤᱪᱷᱩ ᱜᱟᱱ ᱠᱚ ᱨᱤᱯᱷᱚᱱᱰᱚᱜᱼᱟ, ᱚᱠᱚᱭ ᱠᱚᱪᱚᱝ ᱵᱟᱠᱚ ᱨᱤᱯᱷᱚᱱᱰᱮᱜᱼᱟ᱾ ᱚᱱᱟ ᱦᱚᱸ ᱢᱤᱫᱴᱟᱝ, ᱱᱚᱜᱼᱚᱭ ᱡᱮ ᱮᱯᱞᱟᱭ ᱡᱚᱠᱷᱚᱱ ᱡᱟᱦᱟᱸ ᱛᱤᱱᱟᱹᱜ ᱜᱮ ᱯᱩᱭᱥᱟᱹ ᱠᱷᱚᱨᱪᱚᱜ ᱠᱟᱱ ᱫᱚ, ᱢᱤᱢᱤᱫᱴᱟᱝ ᱪᱟᱹᱠᱨᱤ ᱵᱟᱠᱷᱨᱟ ᱢᱟ ᱯᱷᱚᱨᱢ ᱯᱷᱤᱞᱟᱯ ᱯᱩᱭᱥᱟᱹ 400 ᱴᱟᱠᱟ, ᱱᱚᱜᱼᱚᱭ OTET ᱠᱚ, ᱴᱤᱪᱤᱝ ᱞᱟᱭᱤᱱ ᱨᱮᱱᱟᱜ ᱡᱟᱦᱟᱸ ᱞᱮᱠᱟ 400 ᱴᱟᱠᱟ ᱛᱮᱢ ᱮᱯᱞᱟᱭᱟ, 400 ᱠᱟᱛᱮ ᱮ ᱮᱢ ᱠᱮᱜᱼᱟᱭ ᱡᱩᱫᱤ, ᱟᱪᱪᱷᱟ, 20 ᱵᱚᱨᱥᱚ ᱵᱚᱭᱚᱥ ᱨᱮ ᱮᱢ ᱠᱮᱜᱼᱟᱭ 400 ᱠᱟᱛᱮ, 25, ᱢᱟᱱᱮ 20 ᱠᱷᱚᱡ ᱟᱨᱦᱚᱸ ᱱᱟᱛᱮ 42, ᱢᱟᱱᱮ 22 ᱵᱚᱨᱥᱚ ᱫᱷᱟᱹᱵᱤᱡ ᱡᱩᱫᱤ ᱩᱱᱤ ᱪᱟᱹᱠᱨᱤ ᱜᱮ ᱵᱟᱭ ᱧᱟᱢ ᱞᱮᱜᱼᱟ, ᱯᱷᱚᱨᱢ ᱯᱚᱠᱟᱣ ᱨᱮᱜᱮ ᱛᱟᱦᱮᱱᱟᱭ, ᱛᱚᱵᱮ ᱩᱱᱤ ᱛᱤᱱᱟᱹᱜ ᱜᱟᱱ ᱴᱟᱠᱟᱭ ᱮᱢ ᱠᱮᱜᱼᱟᱭ? ᱵᱚᱨᱥᱚ ᱠᱚ 400 ᱴᱟᱠᱟᱭ ᱡᱩᱫᱤ ᱮᱢ ᱠᱮᱜᱼᱟᱭ ᱢᱤᱫ ᱥᱮᱨᱢᱟ ᱨᱮ, 15 ᱵᱚᱪᱷᱚᱨ ᱜᱮ ᱡᱩᱫᱤ ᱪᱟᱹᱠᱨᱤ ᱵᱟᱭ ᱧᱟᱢ ᱞᱮᱜᱼᱟ, 15 ᱵᱚᱪᱷᱚᱨᱮ ᱮᱢᱮᱜᱼᱟᱭ, ᱛᱚᱵᱮ ᱛᱤᱱᱟᱹᱜ ᱦᱩᱭᱱᱟ? 15 ᱪᱚ 60, ᱢᱟᱱᱮ 6000 ᱴᱟᱠᱟᱭ ᱮᱢ ᱠᱮᱜᱼᱟ᱾ ᱟᱪᱪᱷᱟ, ᱢᱤᱫᱴᱟᱝ ᱦᱚᱲ ᱜᱮ 6000 ᱴᱟᱠᱟ, ᱛᱚ 1 ᱞᱟᱠᱷ ᱦᱚᱲ ᱛᱤᱱᱟᱹᱜ ᱴᱟᱠᱟ ᱠᱚ ᱮᱢ ᱠᱮᱜᱼᱟ? ᱦᱤᱥᱟᱹᱵ ᱢᱮ, 1 ᱞᱟᱠᱷ ᱦᱚᱲ, ᱢᱟᱱᱮ 1 ᱞᱟᱠᱷ ᱢᱟ ᱟᱹᱰᱤ ᱠᱚᱢ ᱤᱧ ᱞᱟᱹᱭ ᱠᱮᱜᱼᱟ, ᱢᱟᱱᱮ ᱩᱲᱤᱥᱥᱟ ᱨᱮᱱᱟᱜ ᱠᱟᱛᱷᱟ ᱜᱤᱧ ᱞᱟᱹᱭᱟ, 4.5 ᱠᱳᱴᱤ ᱦᱚᱲ ᱠᱚ ᱛᱟᱦᱮᱱ ᱠᱟᱱᱟ, ᱚᱱᱟ ᱠᱷᱚᱱ ᱟᱫᱷᱟ ᱜᱮᱵᱚᱱ ᱥᱟᱵᱟ᱾ ᱡᱩᱣᱟᱹᱱ ᱦᱚᱲ ᱯᱨᱟᱭ 2.5 ᱠᱳᱴᱤ ᱜᱟᱱ ᱢᱟ ᱢᱮᱱᱟᱜ ᱠᱚᱣᱟ, 2 ᱠᱳᱴᱤ ᱜᱮ, 1 ᱠᱳᱴᱤ ᱜᱮ ᱥᱟᱵ ᱠᱚᱢ, 1 ᱠᱳᱴᱤ, 1 ᱠᱳᱴᱤ ᱦᱚᱲ, ᱛᱚᱵᱮ 6000 ᱠᱟᱛᱮ ᱠᱚ ᱮᱢ ᱠᱮᱫ ᱠᱷᱟᱱ ᱫᱚ ᱛᱤᱱᱟᱹᱜ ᱴᱟᱠᱟ ᱦᱩᱭᱱᱟ? ᱱᱚᱜᱼᱚ ᱱᱚᱝᱠᱟ ᱡᱩᱫᱤ ᱢᱤᱫᱴᱟᱝ ᱟᱵᱷᱨᱮᱡᱽ ᱦᱤᱥᱟᱹᱵ ᱵᱚᱱ ᱞᱟᱜᱟᱣ ᱠᱷᱟᱱ, ᱛᱚ ᱚᱱᱮ ᱚᱱᱟ ᱦᱚᱸ, ᱚᱱᱟ ᱯᱟᱹᱪᱷᱞᱟᱹ ᱨᱮᱦᱚᱸ ᱯᱚᱞᱤᱴᱤᱠᱥ ᱮ ᱠᱟᱹᱢᱤᱭᱮᱫ ᱞᱮᱠᱟᱧ ᱵᱩᱡᱷᱟᱹᱣᱟ᱾ ᱚᱱᱟ ᱯᱩᱭᱥᱟᱹ ᱡᱚᱛᱚ ᱜᱚᱵᱷᱢᱮᱱᱴ ᱪᱟᱞᱟᱜᱼᱟ, ᱢᱮᱱᱠᱷᱟᱱ ᱪᱟᱹᱠᱨᱤ ᱫᱚ ᱵᱟᱢ ᱧᱟᱢᱟ᱾ ᱧᱟᱢᱟᱭ 10 ᱞᱳᱠ ᱜᱮ ᱧᱟᱢᱟᱭ, ᱠᱤᱱᱛᱩ ᱯᱷᱚᱨᱢ ᱠᱚ ᱯᱚᱠᱟᱣᱟ ᱦᱟᱡᱟᱨ ᱦᱟᱡᱟᱨ ᱦᱚᱲ᱾ ᱱᱚᱜᱼᱚᱭ ᱠᱤᱪᱷᱩ ᱫᱤᱱ ᱞᱟᱦᱟᱨᱮ ᱦᱳᱢᱜᱟᱨᱰ ᱡᱮ ᱯᱷᱚᱨᱢ ᱩᱰᱩᱠ ᱮᱱᱟ, ᱢᱟᱱᱮ PG ᱵᱟᱞᱟ, PhD ᱵᱟᱞᱟ ᱯᱷᱚᱨᱢ ᱠᱚ ᱯᱚᱠᱟᱣ ᱠᱟᱜᱼᱟ᱾ ᱠᱳᱣᱟᱞᱤᱯᱷᱤᱠᱮᱥᱚᱱ ᱮ ᱠᱚᱭ ᱠᱟᱜᱼᱟᱭ ᱦᱳᱢᱜᱟᱨᱰ ᱨᱮ ᱯᱚᱧᱪᱚᱢ ᱯᱟᱥ, ᱯᱷᱤᱯᱛᱷ ᱠᱞᱟᱥ, 5 ᱠᱞᱟᱥ ᱮ ᱯᱟᱥᱟᱭ, ᱩᱱᱤ ᱯᱚᱠᱟᱣ ᱫᱟᱲᱮᱭᱟᱜᱼᱟᱭ, ᱢᱮᱱᱠᱷᱟᱱ PhD ᱵᱟᱞᱟ ᱦᱚᱸᱠᱚ ᱯᱚᱠᱟᱣ ᱠᱟᱜᱼᱟ᱾ ᱪᱟᱹᱠᱨᱤ ᱵᱟᱹᱱᱩᱜᱼᱟ ᱵᱷᱟᱹᱭ, PhD ᱠᱟᱛᱮ, ᱚᱱᱟ ᱠᱷᱟᱹᱛᱤᱨ ᱮ ᱯᱚᱠᱟᱭᱟ᱾ ᱪᱮᱫ ᱮᱢ ᱞᱟᱹᱭᱟ, ᱨᱳᱡᱽᱜᱟᱨ ᱵᱟᱹᱱᱩᱜ ᱠᱟᱜᱼᱟ, ᱱᱤᱭᱟᱹ ᱦᱳᱢᱜᱟᱨᱰ ᱨᱮᱦᱚᱸᱧ ᱯᱚᱠᱟᱣ ᱠᱟᱜᱼᱟ, ᱡᱟᱦᱟᱸ ᱜᱮ 10-12 ᱦᱟᱡᱟᱨ ᱯᱩᱭᱥᱟᱹ ᱨᱮᱦᱚᱸ ᱧᱟᱢᱚᱜᱼᱟ, 18,000 ᱥᱮ ᱛᱤᱱᱟᱹᱜ ᱡᱟᱦᱳ ᱛᱟᱦᱮᱸ ᱠᱟᱱᱟ, ᱩᱱᱟᱹᱜ ᱵᱟᱹᱧ ᱵᱟᱰᱟᱭ ᱜᱚᱫ ᱠᱟᱜᱼᱟ᱾ ᱛᱚ ᱱᱚᱜᱼᱚ ᱱᱚᱝᱠᱟ ᱠᱟᱛᱷᱟ᱾ ᱱᱚᱰᱮ ᱦᱟᱸᱜ ᱪᱟᱸᱫᱤᱯᱩᱨ ᱛᱤ, ᱪᱟᱸᱫᱽᱱᱤ ᱯᱩᱨᱛᱤ᱾ ᱱᱚᱰᱮ ᱠᱤᱱ ᱞᱟᱹᱭ ᱥᱚᱫᱚᱨ ᱠᱮᱜᱼᱟ, ᱥᱟᱹᱨᱤ ᱠᱟᱛᱷᱟ ᱞᱟᱹᱭ ᱠᱮᱜᱼᱟ ᱵᱤᱱ ᱫᱟᱫᱟ, ᱠᱤᱪᱷᱤ ᱫᱤᱱ ᱢᱟᱲᱟᱝ ᱨᱮ ᱛᱚᱦᱥᱤᱞ ᱚᱯᱷᱤᱥ ᱪᱟᱞᱟᱣ ᱞᱤᱧ, ᱧᱩᱛᱩᱢ ᱠᱚᱨᱮᱠᱥᱚᱱ ᱞᱟᱹᱜᱤᱫ 400 ᱯᱩᱭᱥᱟᱹ ᱠᱚ ᱤᱫᱤ ᱠᱮᱜᱼᱟ᱾ ᱭᱟ, 400 ᱯᱩᱭᱥᱟᱹ ᱠᱚ ᱤᱫᱤ ᱠᱮᱜᱼᱟ ᱛᱚᱦᱥᱤᱞ ᱚᱯᱷᱤᱥ ᱨᱮ᱾ ᱟᱢ ᱢᱟ ᱚᱱᱟ ᱵᱟᱠᱷᱨᱟ ᱜᱮᱢ ᱪᱟᱹᱠᱨᱤ ᱠᱟᱜᱼᱟ᱾ ᱛᱚᱦᱥᱤᱞ ᱚᱯᱷᱤᱥ ᱚᱠᱚᱭ OS officer ᱢᱮᱱᱟᱭᱟ, ᱛᱚᱦᱥᱤᱞᱫᱟᱨ, ᱩᱱᱤ ᱢᱟ ᱚᱱᱟ ᱪᱟᱹᱠᱨᱤ ᱵᱟᱠᱷᱨᱟ ᱜᱮ, ᱚᱱᱟ ᱥᱟᱭᱤᱱᱟᱢ, ᱚᱠᱚᱭ ᱟᱵᱚ ᱦᱚᱲ ᱠᱚ ᱪᱟᱞᱟᱜᱼᱟ, ᱩᱱᱠᱩᱢ ᱥᱮᱵᱟ ᱠᱚᱣᱟ, ᱩᱱᱠᱩᱣᱟᱜ ᱮᱢ ᱠᱟᱹᱢᱤᱭᱟ, ᱚᱱᱟ ᱵᱟᱠᱷᱨᱟ ᱜᱮ ᱟᱢ ᱫᱚ ᱫᱚᱨᱢᱟᱢ ᱧᱟᱢᱮᱜᱼᱟ᱾ 20,000, 50,000, 40,000, ᱞᱚᱠᱷᱮ, ᱡᱟᱦᱟᱸ ᱛᱤᱱᱟᱹᱜ ᱜᱮᱢ ᱫᱚᱨᱢᱟᱢ ᱧᱟᱢ ᱠᱮᱫ, 5,000 ᱦᱚᱸᱠᱚ ᱮᱢᱟᱢ ᱨᱮᱦᱚᱸ, ᱤᱧᱟᱹᱜ ᱞᱟᱹᱭ ᱠᱟᱛᱷᱟ, 5,000 ᱦᱚᱸ ᱡᱩᱫᱤ ᱠᱚ ᱮᱢᱟᱢ ᱠᱟᱱᱟ, ᱚᱱᱟ ᱫᱚᱨᱢᱟ ᱠᱷᱟᱹᱛᱤᱨ ᱜᱮᱢ ᱪᱟᱹᱠᱨᱤ ᱠᱟᱜᱼᱟ᱾ ᱢᱟᱱᱮ ᱫᱚ ᱚᱸᱰᱮ ᱡᱟᱦᱟᱸ ᱛᱤᱱᱟᱹᱜ ᱜᱮ ᱠᱟᱹᱢᱤ ᱦᱤᱡᱩᱜᱼᱟ, ᱚᱱᱟᱢ ᱠᱟᱹᱢᱤᱭᱟ, ᱚᱱᱟ ᱨᱮᱱᱟᱜ ᱚᱱᱟ ᱫᱚ ᱫᱚᱨᱢᱟ ᱠᱟᱱᱟ᱾ ᱛᱚᱵᱮ ᱫᱚ ᱱᱚᱣᱟ 400 ᱴᱟᱠᱟ ᱫᱚ ᱟᱨᱦᱚᱸ ᱪᱮᱫ ᱠᱷᱟᱹᱛᱤᱨᱮᱢ ᱦᱟᱛᱟᱣᱮᱜᱼᱟ ᱦᱚᱲ ᱴᱷᱮᱡ ᱠᱷᱚᱡ ᱫᱚ? ᱟᱪᱪᱷᱟ, ᱯᱤᱭᱚᱱ ᱚᱠᱚᱭ ᱢᱮᱱᱟᱭᱟ? ᱯᱤᱭᱚᱱ ᱦᱚᱸ ᱩᱱᱤ ᱢᱟ ᱵᱤᱱ ᱪᱟᱹᱠᱨᱤ ᱛᱮᱢᱟ ᱦᱟᱸᱜ ᱵᱟᱭ ᱡᱚᱵ ᱠᱟᱜᱼᱟ ᱚᱸᱰᱮ᱾ ᱡᱟᱦᱟᱸ ᱜᱮᱛᱚ ᱠᱚ ᱮᱢᱟᱭ ᱠᱟᱱᱟ, 5,000, 10,000, ᱡᱟᱦᱟᱸ ᱜᱮ, ᱚᱱᱟ ᱪᱮᱛᱟᱱ ᱨᱮ ᱟᱨᱦᱚᱸ ᱯᱩᱭᱥᱟᱹᱭ ᱠᱚᱠᱚᱭᱟᱭ 400 ᱜᱷᱩᱥ᱾ ᱛᱚᱵᱮ ᱫᱚ ᱪᱤᱠᱟᱹᱛᱮ ᱫᱤᱥᱚᱢ ᱪᱟᱞᱟᱜᱼᱟ ᱵᱷᱟᱹᱭ? ᱪᱮᱫ ᱮᱢ ᱵᱟᱝᱟ, ᱥᱟᱹᱨᱤ ᱠᱟᱛᱷᱟ ᱜᱮ ᱱᱚᱰᱮ ᱦᱟᱸᱜ ᱪᱳᱣᱫᱷᱩᱨᱤ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱚᱠᱚᱭᱟᱜ ᱡᱟᱦᱟᱸ ᱛᱤᱱᱟᱹᱜ ᱯᱚᱭᱥᱟ, ᱩᱱᱤᱭᱟᱜ ᱩᱱᱟᱹᱜ ᱜᱮ ᱞᱚᱵᱷᱟ ᱞᱟᱞᱚᱪ᱾ ᱯᱨᱚᱛᱟᱯ ᱪᱚᱱᱫᱨᱚ ᱢᱟᱹᱡᱷᱤ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱯᱨᱚᱛᱟᱯ ᱪᱚᱱᱫᱨᱚ ᱢᱟᱹᱡᱷᱤ᱾ ᱡᱚᱛᱚ ᱜᱮ ᱤᱱᱠᱟᱹ ᱴᱟᱭᱤᱯ ᱜᱮ ᱠᱚᱢᱮᱱᱴ ᱥᱮᱴᱮᱨ ᱟᱠᱟᱱᱟ, ᱟᱫᱚ ᱵᱟᱵᱚᱱ ᱪᱟᱞᱟᱜᱼᱟ ᱵᱷᱤᱛᱤᱨ ᱥᱮᱫ᱾ ᱛᱚ ᱡᱟᱦᱟᱸᱭᱟᱜ ᱡᱟᱦᱟᱸ ᱛᱤᱱᱟᱹᱜ ᱴᱟᱠᱟ, ᱩᱱᱤᱭᱟᱜ ᱩᱱᱟᱹᱜ ᱜᱮ ᱞᱟᱞᱚᱪ᱾ ᱱᱚᱣᱟ ᱠᱟᱛᱷᱟ ᱦᱚᱸ ᱥᱟᱹᱨᱤ ᱠᱟᱛᱷᱟ ᱠᱤᱱ ᱞᱟᱹᱭ ᱥᱚᱫᱚᱨ ᱠᱮᱜᱼᱟ ᱡᱮ ᱴᱟᱠᱟ ᱛᱮᱫᱚ ᱛᱤᱥ ᱨᱮᱦᱚᱸ ᱵᱟᱵᱚᱱ ᱯᱩᱨᱩᱱᱟ, ᱪᱮᱫᱟᱜ ᱥᱮ ᱡᱚᱛᱚ ᱦᱚᱲᱟᱜ ᱜᱮ ᱚᱵᱷᱟᱵᱽ ᱢᱮᱱᱟᱜᱼᱟ᱾ ᱡᱩᱫᱤ ᱴᱟᱠᱟ ᱛᱮᱵᱚᱱ ᱯᱩᱨᱩᱱ ᱠᱚᱜᱼᱟ, ᱛᱚᱵᱮ ᱫᱚ ᱱᱩᱠᱩ ᱡᱮ ᱟᱢᱵᱟᱱᱤ ᱜᱨᱩᱯ, ᱡᱤᱭᱳ ᱠᱳᱢᱯᱟᱱᱤ ᱨᱮᱱ ᱢᱟᱹᱞᱤᱠ ᱡᱟᱦᱟᱸᱭ, ᱛᱚ ᱱᱩᱠᱩ ᱠᱚᱫᱚ ᱠᱚ ᱫᱩᱲᱩᱵ ᱠᱟᱛᱮᱫ ᱠᱚ ᱡᱚᱢ ᱠᱮᱭᱟ, ᱟᱫᱚ ᱵᱟᱠᱚ ᱠᱟᱹᱢᱤ ᱠᱮᱭᱟ, ᱠᱳᱢᱯᱟᱱᱤ ᱠᱚ ᱵᱚᱱᱫ ᱠᱮᱭᱟ᱾ ᱪᱮᱫᱟᱜ ᱥᱮ ᱟᱵᱚ ᱴᱷᱮᱡ ᱢᱟ ᱠᱳᱴᱤ ᱠᱳᱴᱤ ᱴᱟᱠᱟ ᱢᱮᱱᱟᱜᱼᱟ, ᱱᱤᱛ ᱫᱚ ᱟᱫᱚ ᱵᱟᱵᱚᱱ ᱠᱟᱹᱢᱤᱭᱟ᱾ ᱟᱪᱪᱷᱟ, ᱯᱷᱤᱞᱢ ᱥᱴᱟᱨ ᱠᱚ, ᱩᱱᱠᱩ ᱦᱚᱸ ᱠᱳᱴᱤ ᱴᱟᱠᱟ ᱛᱮᱠᱚ, ᱢᱤᱫᱴᱟᱝ ᱯᱷᱤᱞᱢ ᱠᱚ ᱥᱩᱴᱤᱝ ᱠᱮᱜᱼᱟ, ᱦᱤᱨᱳ ᱠᱚ 50 ᱠᱳᱴᱤ, 100 ᱠᱳᱴᱤ ᱚᱱᱠᱟ ᱠᱚ ᱧᱟᱢ ᱠᱮᱜᱼᱟ ᱫᱚᱨᱚᱡᱚ᱾ ᱟᱨ ᱱᱤᱱᱟᱹᱜ ᱠᱳᱴᱤᱧ ᱡᱚᱢ ᱪᱟᱵᱟ ᱞᱮᱜᱮ, ᱟᱨ ᱢᱤᱫᱴᱟᱝ ᱯᱷᱤᱞᱢ ᱛᱟᱨᱯᱚᱨᱮᱧ ᱥᱩᱴᱤᱝᱟ᱾ ᱟᱫᱚ ᱠᱚ ᱵᱚᱱᱫ ᱠᱮᱜᱼᱟ ᱯᱷᱤᱞᱢ ᱥᱩᱴᱤᱝ᱾ ᱵᱟᱝᱟ, ᱟᱨᱦᱚᱸᱭ ᱥᱩᱴᱤᱝ ᱮᱫ ᱜᱮᱭᱟ, ᱟᱨᱦᱚᱸ ᱴᱟᱠᱟ ᱧᱟᱢ ᱥᱟᱱᱟᱭᱮ ᱠᱟᱱ ᱜᱮᱭᱟ᱾ ᱟᱪᱪᱷᱟ, ᱯᱚᱞᱤᱴᱤᱥᱤᱭᱟᱱ 5 ᱥᱮᱨᱢᱟ MLA ᱛᱤᱸᱜᱩᱭᱮᱱᱟᱭ, ᱡᱟᱦᱟᱸ ᱜᱮ 2 ᱞᱟᱠᱷ ᱠᱟᱛᱮ ᱫᱚᱨᱢᱟᱭ ᱧᱟᱢ ᱠᱮᱜᱼᱟᱭ, 1 ᱞᱟᱠᱷ ᱠᱟᱛᱮ ᱫᱚᱨᱢᱟᱭ ᱧᱟᱢ ᱠᱮᱜᱼᱟᱭ, ᱟᱨᱦᱚᱸ ᱯᱮᱱᱥᱚᱱᱮ ᱧᱟᱢᱮᱫ ᱜᱮᱭᱟ᱾ ᱤᱱᱟᱹ ᱯᱚᱨᱮ ᱢᱟ ᱠᱟᱹᱢᱤ ᱞᱟᱹᱭᱟ, ᱤᱧ ᱫᱚ ᱟᱫᱚ ᱨᱤᱴᱟᱭᱟᱨᱢᱮᱱᱴ, ᱟᱫᱚ ᱵᱟᱹᱧ ᱠᱟᱹᱢᱤᱭᱟ, ᱤᱧ ᱫᱚ ᱦᱩᱭᱮᱱ ᱛᱤᱧᱟ, ᱱᱤᱭᱟᱹ ᱯᱩᱭᱥᱟᱹᱧ ᱡᱚᱢ ᱪᱟᱵᱟ ᱞᱮᱜᱮ᱾ ᱟᱨᱦᱚᱸ ᱛᱤᱸᱜᱩ ᱥᱟᱱᱟᱭᱮ ᱠᱟᱱᱟ, ᱟᱨᱦᱚᱸ ᱢᱟᱨᱟᱝ ᱯᱳᱥᱴ ᱨᱮ MLAᱧ ᱛᱤᱸᱜᱩ ᱞᱮᱱᱟ, MP ᱟᱹᱧ, ᱪᱤᱯ ᱢᱤᱱᱤᱥᱴᱟᱨᱚᱜ ᱟᱹᱧ, ᱯᱨᱚᱫᱷᱟᱱ ᱢᱚᱱᱛᱨᱤ ᱟᱹᱧ, ᱟᱨᱦᱚᱸ ᱰᱷᱮᱨ ᱧᱚᱜ ᱯᱩᱭᱥᱟᱹᱧ ᱧᱟᱢᱟ᱾ ᱴᱟᱠᱟ ᱞᱟᱞᱚᱪ ᱫᱚ ᱵᱟᱝ ᱪᱟᱵᱟᱜᱼᱟ᱾ ᱟᱪᱪᱷᱟ, ᱯᱤᱭᱚᱱ ᱚᱠᱚᱭ ᱢᱮᱱᱟᱭ, ᱩᱱᱤ ᱦᱚᱸ ᱟᱨᱦᱚᱸ ᱪᱮᱛᱟᱱ ᱥᱮᱫ ᱨᱟᱠᱟᱵ ᱥᱟᱱᱟᱭᱮ ᱠᱟᱱᱟ᱾ ᱚᱠᱚᱭ ᱴᱤᱪᱟᱨ ᱮ ᱪᱟᱹᱠᱨᱤ ᱠᱟᱜᱼᱟᱭ, ᱩᱱᱤ ᱦᱚᱸ ᱢᱟᱱᱮ ᱦᱮᱰᱢᱟᱥᱴᱟᱨ ᱪᱟᱹᱠᱨᱤ ᱥᱟᱱᱟᱭᱮ ᱠᱟᱱᱟ᱾ ᱟᱪᱪᱷᱟ, ᱞᱮᱠᱪᱚᱨ ᱠᱚ ᱩᱱᱠᱩ ᱯᱨᱚᱯᱷᱮᱥᱚᱨ ᱥᱟᱱᱟᱭᱮᱫ ᱠᱚᱣᱟ, ᱚᱠᱚᱭ ᱠᱚ ᱯᱨᱤᱱᱥᱤᱯᱟᱞ ᱥᱟᱱᱟᱭᱮᱫ ᱠᱚᱣᱟ, ᱚᱱᱟ ᱵᱟᱠᱷᱨᱟ ᱠᱣᱟᱞᱤᱯᱷᱤᱠᱮᱥᱚᱱ ᱠᱚ ᱰᱷᱮᱨᱮᱜᱼᱟ᱾ ᱤᱱᱟᱹ ᱛᱟᱭᱚᱢ ᱫᱚᱨᱢᱟ ᱰᱷᱮᱨ ᱥᱮᱱ ᱠᱚ ᱢᱚᱱᱮᱭᱮᱜᱼᱟ, ᱪᱤᱠᱟᱹᱛᱮ ᱫᱚᱨᱢᱟ ᱰᱷᱮᱨᱚᱜ ᱛᱟᱞᱮᱭᱟ᱾ ᱡᱚᱛᱚ ᱦᱚᱲ ᱜᱮ ᱴᱟᱠᱟ ᱯᱟᱹᱪᱷᱞᱟᱹ ᱵᱚᱱ ᱪᱷᱩᱴᱟᱹᱣ ᱟᱠᱟᱱᱟ᱾ ᱤᱵᱷᱤᱱ ᱱᱚᱰᱮ ᱡᱩᱫᱤ ᱟᱹᱞᱤᱧ ᱦᱚᱸ ᱵᱷᱤᱰᱤᱭᱳ ᱞᱤᱧ ᱵᱮᱱᱟᱣᱮᱫᱼᱟ, ᱴᱟᱠᱟ ᱢᱟ ᱦᱟᱸᱜ ᱫᱚᱨᱠᱟᱨ ᱠᱟᱱ ᱜᱮᱭᱟ᱾ ᱪᱤᱠᱟᱹᱛᱮ ᱛᱮᱦᱮᱧ 2 ᱴᱟᱠᱟ ᱧᱟᱢᱚᱜ ᱠᱟᱱᱟ, ᱜᱟᱯᱟ ᱪᱤᱠᱟᱹᱛᱮ 4 ᱴᱟᱠᱟ ᱧᱟᱢᱚᱜᱼᱟ, ᱚᱱᱟ ᱵᱟᱠᱷᱨᱟ ᱟᱹᱞᱤᱧ ᱦᱚᱸᱞᱤᱧ ᱪᱮᱥᱴᱟᱭᱮᱫᱼᱟ᱾ ᱛᱚ ᱡᱚᱛᱚ ᱦᱚᱲ ᱜᱮ ᱴᱟᱠᱟ ᱯᱟᱹᱪᱷᱞᱟᱹ ᱨᱮᱵᱚᱱ ᱪᱷᱩᱴᱟᱹᱣ ᱟᱠᱟᱱᱟ, ᱢᱮᱱᱠᱷᱟᱱ ᱴᱷᱤᱠ ᱰᱟᱦᱟᱨ ᱛᱮ ᱴᱟᱠᱟ ᱤᱱᱠᱟᱢ ᱫᱚ ᱚᱱᱟ ᱫᱚ ᱴᱷᱤᱠ ᱜᱮᱭᱟ, ᱚᱱᱟ ᱴᱟᱠᱟ ᱨᱮᱱᱟᱜ ᱵᱷᱮᱞᱩ ᱦᱚᱸ ᱴᱷᱤᱠ ᱜᱮ ᱵᱩᱡᱷᱟᱹᱜᱼᱟ᱾ ᱢᱮᱱᱠᱷᱟᱱ ᱱᱚᱜᱼᱚᱭ ᱡᱮ ᱚᱠᱟ ᱡᱮ ᱵᱟᱹᱲᱤᱡ ᱰᱟᱦᱟᱨ ᱛᱮ ᱱᱚᱜᱼᱚ ᱱᱚᱝᱠᱟ ᱜᱷᱩᱥ ᱟᱠᱟᱨ ᱛᱮ, ᱠᱚᱨᱚᱯᱥᱚᱱ ᱟᱠᱟᱨ ᱛᱮ, ᱟᱢ ᱪᱟᱹᱠᱨᱤᱢ ᱧᱟᱢ ᱠᱟᱜ, ᱯᱩᱭᱥᱟᱹᱢ ᱧᱟᱢᱮᱫ, ᱟᱫᱚ ᱚᱱᱟ ᱠᱚᱨᱚᱯᱥᱚᱱ ᱟᱠᱟᱨ ᱛᱮ ᱴᱟᱠᱟ ᱤᱭᱟᱹ ᱫᱚ ᱵᱟᱭ ᱴᱷᱤᱠ ᱠᱟᱱᱟ᱾ ᱚᱱᱟ ᱤᱱᱫᱤᱨᱟ ᱟᱵᱟᱥ ᱦᱮᱡ ᱮᱱᱟ, ᱚᱱᱟ ᱫᱚ ᱦᱩᱭᱩᱜ ᱠᱟᱱᱟ ᱨᱮᱸᱜᱮᱡ ᱦᱚᱲᱮ ᱧᱟᱢᱟᱭ ᱚᱲᱟᱜ ᱞᱚᱠᱷᱮ 30 ᱴᱟᱠᱟ, ᱚᱱᱟ ᱵᱷᱤᱛᱤᱨ ᱠᱷᱚᱡ ᱦᱚᱸ ᱥᱚᱨᱯᱚᱧᱪ ᱠᱚᱢᱤᱥᱚᱱᱮ ᱫᱚᱦᱚᱭᱟᱭ᱾ 70,000 ᱜᱟᱱ ᱛᱮ ᱚᱲᱟᱜ ᱮ ᱵᱮᱱᱟᱣᱟᱭ, ᱡᱟᱦᱟᱸ ᱢᱟᱱᱛᱮ᱾ ᱦᱳᱭ, ᱡᱟᱦᱟᱸ ᱢᱟᱱᱛᱮ 70-80 ᱛᱮ ᱵᱮᱱᱟᱣᱟᱭ ᱟᱨ 30-40 ᱦᱟᱡᱟᱨ ᱜᱟᱱ ᱫᱚ ᱟᱠᱚ ᱠᱚ ᱡᱚᱢᱟ᱾ ᱥᱚᱨᱯᱚᱧᱪ 5,000, ᱣᱟᱨᱰ ᱢᱮᱢᱵᱟᱨ 1,000, ᱠᱚᱱᱴᱨᱟᱠᱴᱚᱨ 15,000, 20,000, ᱡᱮᱭᱟᱜ ᱵᱷᱟᱜᱽ ᱛᱟᱦᱮᱸ ᱠᱚᱜᱼᱟ ᱩᱱᱤᱭᱟᱜ 5,000 ᱜᱟᱱ, 10,000 ᱜᱟᱱ, ᱚᱱᱟ ᱟᱫᱚ ᱩᱱᱠᱩ᱾ ᱩᱱᱤ ᱡᱩᱫᱤ ᱠᱚᱱᱴᱨᱟᱠᱴᱚᱨᱮᱢ ᱢᱮᱛᱟᱭᱟ, "ᱟᱢ ᱪᱮᱫ ᱠᱷᱟᱹᱛᱤᱨ ᱵᱮᱥ ᱧᱚᱜ ᱵᱟᱢ ᱚᱲᱟᱜᱮᱜᱼᱟ?" ᱯᱩᱭᱥᱟᱹ ᱠᱷᱟᱹᱯᱟᱹᱨᱤ ᱞᱟᱜᱟᱜᱼᱟ, ᱯᱩᱭᱥᱟᱹ ᱦᱟᱹᱱᱠᱩ ᱜᱮᱛᱚ ᱟᱫᱷᱟ ᱢᱟᱠᱚ ᱡᱚᱢ ᱪᱟᱵᱟ ᱠᱮᱫ, ᱡᱮᱭᱤᱧ ᱮᱢᱟ ᱫᱮᱭᱟ ᱱᱤᱱᱟᱹᱜ, ᱥᱚᱨᱯᱚᱧᱪ ᱤᱧ ᱮᱢᱟ ᱫᱮᱭᱟ, ᱵᱟᱠᱷᱟᱡ ᱵᱟᱭ ᱥᱟᱭᱤᱱᱟᱭ, ᱦᱟᱹᱱᱤ ᱵᱟᱠᱷᱟᱡ ᱵᱟᱭ ᱥᱟᱭᱤᱱᱟᱭ᱾ ᱪᱮᱫ ᱮᱢ ᱞᱟᱹᱭᱟ ᱟᱫᱚ, ᱱᱚᱣᱟ ᱠᱚᱨᱚᱯᱥᱚᱱ ᱪᱤᱠᱟᱹᱛᱮᱢ ᱟᱠᱚᱴ ᱫᱟᱲᱮᱭᱟᱜᱼᱟ? ᱱᱚᱣᱟ ᱫᱚ ᱟᱠᱚᱴ, ᱚᱱᱟ ᱢᱟᱹᱱᱢᱤ ᱵᱷᱤᱛᱤᱨ ᱨᱮ ᱢᱮᱱᱟᱜ ᱠᱚᱨᱚᱯᱥᱚᱱ ᱟᱠᱚᱴᱚᱜᱼᱟ ᱪᱤᱠᱟᱹᱛᱮ? ᱱᱚᱰᱮ ᱡᱮ ᱟᱢ ᱴᱟᱠᱟᱢ ᱵᱚᱱᱫ ᱜᱚᱫ ᱠᱟᱜᱼᱟ, ᱯᱨᱚᱫᱷᱟᱱ ᱢᱚᱱᱛᱨᱤᱭᱟᱜ ᱞᱟᱹᱭ ᱞᱮᱠᱟᱛᱮ ᱴᱟᱠᱟ ᱵᱚᱫᱚᱞ ᱜᱚᱫ ᱠᱟᱜᱼᱟ, 500 ᱴᱟᱠᱟ ᱵᱚᱫᱚᱞ ᱛᱮ 1,000 ᱴᱟᱠᱟ, 1,000 ᱴᱟᱠᱟ ᱵᱚᱫᱚᱞ ᱛᱮ 200 ᱴᱟᱠᱟ, ᱚᱱᱠᱟᱱᱟᱜ ᱮᱢ ᱚᱰᱚᱠ ᱞᱮᱠᱷᱟᱱ ᱠᱤ ᱵᱚᱱᱫᱚᱜᱼᱟ? ᱟᱢᱟᱜ ᱢᱟᱹᱱᱢᱤ ᱵᱷᱤᱛᱤᱨ ᱨᱮ, ᱟᱵᱚᱣᱟᱜ ᱢᱚᱱᱮ ᱩᱭᱦᱟᱹᱨ ᱨᱮᱜᱮ ᱢᱮᱱᱟᱜ ᱠᱚᱨᱚᱯᱥᱚᱱ, ᱵᱚᱱᱫᱚᱜᱼᱟ ᱪᱤᱠᱟᱹᱛᱮ? ᱛᱚ ᱡᱟᱦᱳ, ᱡᱟᱦᱟᱸ ᱜᱚᱫ ᱟᱠᱟᱱ ᱜᱮ, ᱟᱹᱰᱤ ᱵᱮᱥ ᱡᱚᱛᱚ ᱦᱚᱲ ᱯᱮ ᱠᱚᱢᱮᱱᱴ ᱠᱮᱜᱼᱟ, ᱟᱹᱰᱤ ᱠᱩᱥᱤ ᱵᱩᱡᱷᱟᱹᱣᱮᱱᱟ᱾ ᱟᱨ ᱡᱮᱦᱮᱛᱩ ᱠᱟᱹᱴᱤᱡ ᱞᱮᱴ ᱨᱮ ᱦᱮᱱᱟ, ᱤᱱᱟᱹ ᱵᱟᱠᱷᱨᱟ ᱫᱩᱥᱨᱟᱹ ᱛᱮ ᱤᱠᱟᱹ ᱞᱤᱧ ᱠᱷᱚᱡᱚᱜ ᱠᱟᱱᱟ᱾ ᱟᱨ ᱱᱤᱭᱟᱹ ᱯᱚᱨᱮ ᱫᱚ ᱦᱟᱸᱜ ᱴᱷᱤᱠᱚᱜ ᱜᱮᱭᱟ ᱦᱟᱸᱜ, ᱡᱮᱦᱮᱛᱩ ᱛᱟᱞᱟᱨᱮ ᱠᱟᱹᱴᱤᱡ ᱚᱲᱟᱜ ᱦᱮᱡ ᱞᱮᱱᱟ, ᱚᱲᱟᱜ ᱨᱮᱜᱮ ᱵᱟᱞᱮ ᱛᱟᱦᱮᱸ ᱠᱟᱱᱟ, ᱵᱷᱟᱸᱰᱟᱱ ᱜᱤᱨᱟᱹ ᱛᱟᱦᱮᱸ ᱠᱟᱱᱟ, ᱵᱟᱯᱞᱟ ᱜᱤᱨᱟᱹ ᱛᱟᱦᱮᱸ ᱠᱟᱱᱟ, ᱟᱨ ᱟᱹᱞᱤᱧᱟᱜ ᱮᱠᱡᱟᱢ ᱪᱟᱹᱞᱩ ᱞᱮᱱᱟ᱾ ᱛᱚ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾